শুরু হচ্ছে সাঁওতালি অনুষ্ঠান। ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱞᱤᱞᱤ ᱢᱩᱨᱢᱩ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ ᱟᱛᱮᱫ᱾ ᱥᱮᱨᱮᱧ ᱨᱮᱫᱚ ᱢᱮᱱᱟᱜ ᱠᱤᱱᱟ ᱞᱚᱠᱠᱷᱤ ᱢᱩᱨᱢᱩ ᱟᱨ ᱢᱤᱱᱚᱛᱤ ᱢᱟᱱᱰᱤ᱾ ᱟᱸᱡᱚᱢ ᱠᱮᱫ ᱛᱟᱵᱚᱱᱟᱯᱮ ᱞᱤᱞᱤ ᱢᱩᱨᱢᱩ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱞᱚᱠᱠᱷᱤ ᱢᱩᱨᱢᱩ ᱟᱨ ᱢᱤᱱᱚᱛᱤ ᱢᱟᱱᱰᱤ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱠᱩᱱᱟᱨᱟᱢ ᱥᱚᱨᱮᱱᱟᱜ ᱥᱮᱨᱮᱧ, ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱡᱩᱣᱟᱹᱱ ᱠᱚᱣᱟᱜ ᱟᱠᱷᱲᱟ ᱨᱮ ᱤᱥᱨᱳ ᱟᱨ ᱢᱤᱥᱚᱱ ᱢᱩᱱ, ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤᱭᱟᱭ ᱯᱚᱨᱵᱚᱛ ᱴᱩᱰᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱟᱨ ᱢᱤᱫ ᱜᱷᱟᱹᱲᱤᱡ ᱛᱟᱭᱚᱢ ᱟᱸᱡᱚᱢ ᱧᱟᱢᱟᱯᱮ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱥᱚᱝᱥᱚᱫ ᱨᱮᱭᱟᱜ ᱡᱟᱹᱯᱩᱫ ᱫᱤᱱ ᱨᱮ ᱫᱩᱯᱲᱩᱵ ᱨᱮ ᱥᱚᱨᱠᱟᱨ ᱛᱩᱨᱩᱭ ᱜᱚᱴᱟᱝ ᱱᱟᱣᱟ ᱵᱤᱞ ᱮ ᱟᱹᱜᱩ ᱞᱟᱹᱜᱤᱫᱚᱜ ᱠᱟᱱᱟ᱾ ᱚᱱᱟ ᱠᱚ ᱢᱩᱫᱽᱨᱮ ᱢᱤᱫᱴᱟᱝ ᱫᱚ ᱦᱩᱭᱩᱜ ᱠᱟᱱᱟ ᱫᱷᱟᱱ ᱫᱷᱟᱥᱮᱨ ᱵᱮᱵᱚᱥᱛᱷᱟᱯᱚᱱᱟ ᱟᱹᱭᱤᱱ ᱥᱩᱫᱷᱟᱹᱨ ᱵᱤᱞ᱾ ᱫᱟᱨᱟᱭ ᱠᱟᱱ ᱚᱛᱮ ᱢᱟᱦᱟ ᱦᱤᱞᱳᱜ ᱠᱷᱚᱱ ᱮᱦᱚᱵᱚᱜ ᱠᱟᱱᱟ ᱥᱚᱝᱥᱚᱫ ᱨᱮᱭᱟᱜ ᱡᱟᱹᱯᱩᱫ ᱫᱤᱱ ᱨᱮᱭᱟᱜ ᱫᱩᱯᱲᱩᱵ, ᱪᱟᱞᱟᱜᱼᱟ 12 ᱟᱜᱚᱥᱴ ᱦᱟᱹᱵᱤᱡ᱾ 23 ᱡᱩᱞᱟᱭ ᱵᱟᱞᱮ ᱢᱟᱦᱟ ᱦᱤᱞᱳᱜ ᱥᱟᱫᱷᱟᱨᱚᱱ ᱵᱟᱡᱮᱴ ᱮ ᱥᱟᱢᱟᱝᱟ ᱠᱟᱹᱣᱰᱤ ᱢᱚᱱᱛᱨᱤ ᱱᱤᱨᱢᱚᱞᱟ ᱥᱤᱛᱟᱨᱟᱢᱚᱱ᱾ ᱞᱳᱠᱥᱚᱵᱷᱟ ᱥᱚᱪᱤᱵᱟᱞᱚᱭ ᱯᱟᱨᱞᱟᱢᱮᱱᱴ ᱵᱩᱞᱮᱴᱤᱱ ᱞᱮᱠᱟᱛᱮ, ᱠᱟᱹᱣᱰᱤ ᱟᱹᱨᱤ ᱵᱤᱞ ᱪᱷᱟᱰᱟ ᱠᱟᱛᱮ ᱦᱚᱸ ᱥᱚᱨᱠᱟᱨ ᱫᱚ ᱵᱷᱟᱨᱚᱛᱤᱭᱚ ᱵᱟᱭᱩᱡᱟᱱ ᱵᱤᱞ 2024 ᱢᱮᱱᱛᱮ ᱟᱨ ᱢᱤᱫᱴᱟᱝ ᱵᱤᱞ ᱮ ᱥᱟᱢᱟᱝᱟ᱾ ᱚᱥᱟᱢᱚᱨᱤᱠ ᱩᱰᱟᱹᱱ ᱦᱮᱡ ᱥᱮᱱᱚᱜ ᱠᱷᱮᱛᱨᱚ ᱨᱮ ᱟᱨᱦᱚᱸ ᱥᱚᱞᱦᱮ ᱛᱮ ᱵᱮᱵᱽᱥᱟ ᱵᱟᱹᱱᱤᱡᱽ ᱨᱮᱭᱟᱜ ᱥᱩᱡᱳᱜᱽ ᱮᱢ ᱞᱟᱹᱜᱤᱫ ᱛᱮ 1934 ᱥᱟᱞᱮ ᱨᱮᱭᱟᱜ ᱮᱭᱟᱨᱠᱨᱟᱯᱴ ᱟᱹᱭᱤᱱ ᱵᱟᱫᱟᱞ ᱛᱮ ᱚᱱᱟ ᱵᱤᱞ ᱫᱚ ᱥᱟᱢᱟᱝᱚᱜ ᱠᱟᱱᱟ᱾ ᱱᱚᱛᱮ ᱞᱳᱠᱥᱚᱵᱷᱟ ᱨᱮᱱ ᱚᱫᱽᱫᱷᱚᱠᱠᱷᱚ ᱳᱢ ᱵᱤᱨᱞᱟ ᱥᱚᱝᱥᱚᱫᱤᱭᱚ ᱠᱟᱢᱠᱟᱡᱽ ᱴᱷᱟᱲᱚ ᱜᱚᱴᱟᱭ ᱞᱟᱹᱜᱤᱫ ᱛᱮ ᱢᱤᱫᱴᱟᱝ ᱠᱟᱹᱢᱤᱭᱟᱹ ᱩᱯᱚᱫᱮᱥᱴᱟ ᱠᱚᱢᱤᱴᱤ ᱛᱮᱭᱟᱨ ᱟᱠᱟᱫᱟ᱾ ᱚᱱᱟ ᱨᱮ ᱢᱮᱱᱟᱜ ᱠᱚᱣᱟ ᱛᱨᱤᱱᱚᱢᱩᱞ ᱠᱚᱝᱜᱨᱮᱥ ᱨᱮᱱ ᱥᱩᱫᱤᱯ ᱵᱚᱱᱫᱳᱯᱟᱫᱽᱫᱷᱟᱭ, ᱠᱚᱝᱜᱨᱮᱥ ᱨᱮᱱ ᱠᱮ ᱥᱩᱨᱮᱥ ᱟᱨ ᱜᱚᱨᱚᱵᱽ ᱜᱚᱜᱳᱭ, ᱥᱚᱢᱟᱡᱽᱵᱟᱫᱤ ᱯᱟᱨᱴᱤ ᱨᱮᱱ ᱞᱟᱞᱟᱡᱤ ᱵᱷᱚᱨᱢᱟ, ᱰᱤᱮᱢᱠᱮ ᱨᱮᱱ ᱫᱚᱭᱟᱱᱤᱫᱷᱤ ᱢᱟᱨᱟᱱ, ᱥᱤᱵ ᱥᱮᱱᱟ ᱩᱫᱽᱫᱷᱚᱵ ᱴᱷᱟᱠᱨᱮ ᱜᱩᱴ ᱨᱮᱱ ᱚᱨᱚᱵᱤᱱᱫ ᱥᱟᱣᱚᱱᱛ, ᱵᱤᱡᱮᱯᱤ ᱨᱮᱱ ᱚᱱᱩᱨᱟᱜᱽ ᱴᱷᱟᱠᱩᱨ, ᱵᱷᱚᱠᱨᱚᱦᱚᱨᱤ ᱢᱚᱦᱟᱛᱟᱵ ᱮᱢᱟᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱱᱤᱭᱟᱹ ᱪᱟᱸᱫᱚ ᱨᱮᱱᱟᱜ 28 ᱢᱟᱹᱦᱤᱛ ᱟᱠᱟᱥᱵᱟᱬᱤ ᱨᱮᱭᱟᱜ ᱢᱚᱱ ᱠᱤ ᱵᱟᱛ ᱟᱠᱷᱲᱟ ᱨᱮ ᱟᱭᱟᱜ ᱪᱤᱱᱛᱟᱹ ᱵᱷᱟᱵᱽᱱᱟ ᱫᱮᱥ ᱵᱤᱫᱮᱥ ᱨᱮᱱ ᱦᱚᱲ ᱠᱚ ᱥᱟᱶ ᱮ ᱦᱟᱯᱟᱴᱤᱧᱟ᱾ ᱱᱚᱣᱟ ᱫᱚ ᱦᱩᱭᱩᱜᱼᱟ ᱢᱚᱱ ᱠᱤ ᱵᱟᱛ ᱨᱮᱭᱟᱜ 112 ᱟᱱᱟᱜ ᱠᱷᱮᱯ᱾ ᱵᱟᱹᱥᱭᱟᱹᱢ 11 ᱵᱟᱡᱟᱜ ᱚᱠᱛᱮ ᱠᱷᱚᱱᱟᱜ ᱟᱠᱟᱥᱵᱟᱬᱤ ᱟᱨ ᱫᱩᱨᱚᱫᱚᱨᱥᱚᱱ ᱨᱮᱭᱟᱜ ᱡᱷᱚᱛᱚᱢ ᱪᱮᱱᱮᱞ ᱥᱟᱶᱛᱮ ᱟᱠᱟᱥᱵᱟᱬᱤ ᱨᱮᱭᱟᱜ News on AIR website, mobile app, ᱢᱟᱨᱟᱝ ᱢᱚᱱᱛᱨᱤᱭᱟᱜ ᱫᱚᱯᱛᱚᱨ ᱟᱨ ᱛᱚᱛᱛᱷᱚ ᱟᱨ ᱥᱚᱢᱯᱨᱚᱪᱟᱨ ᱢᱚᱱᱛᱨᱚᱠᱟᱜ ᱣᱮᱵᱥᱟᱭᱤᱴ ᱟᱨ ᱤᱭᱩᱴᱤᱭᱩᱵ ᱪᱮᱱᱮᱞ ᱨᱮᱦᱚᱸ ᱢᱚᱱ ᱠᱤ ᱵᱟᱛ ᱩᱪᱷᱟᱹᱱ ᱥᱚᱫᱚᱨᱚᱜᱼᱟ᱾ ᱦᱤᱱᱫᱤ ᱯᱟᱹᱨᱥᱤ ᱛᱮ ᱩᱪᱷᱟᱹᱱ ᱛᱟᱭᱚᱢ ᱮᱞᱟᱠᱟᱨᱤ ᱯᱟᱹᱨᱥᱤ ᱛᱮ ᱚᱱᱟ ᱨᱮᱱᱟᱜ ᱛᱚᱨᱡᱚᱢᱟ ᱟᱸᱡᱚᱢ ᱧᱟᱢᱚᱜᱼᱟ᱾ ᱨᱟᱡᱽᱡᱚᱯᱟᱞ ᱵᱤᱨᱩᱫᱷ ᱛᱮ ᱡᱟᱦᱟᱸ ᱞᱮᱠᱟᱱ ᱯᱷᱳᱡᱽᱫᱟᱨᱤ ᱢᱟᱢᱞᱟ ᱫᱟᱭᱮᱨ ᱵᱟᱝ ᱜᱟᱱᱚᱜᱼᱟ ᱢᱮᱱᱛᱮ ᱦᱚᱠ ᱦᱤᱛ ᱨᱮᱭᱟᱜ 361 ᱱᱚᱢᱵᱚᱨ ᱫᱷᱟᱨᱟ ᱨᱮ ᱡᱟᱦᱟᱸ ᱞᱟᱹᱭ ᱦᱩᱭ ᱠᱟᱱᱟ, ᱥᱩᱯᱨᱤᱢ ᱠᱳᱨᱴ ᱚᱱᱟ ᱛᱚᱡᱽᱵᱤᱡ ᱠᱟᱛᱮ ᱧᱮᱞᱟ᱾ ᱯᱚᱪᱷᱤᱢ ᱵᱟᱝᱞᱟ ᱨᱮᱱ ᱨᱟᱡᱽᱡᱚᱯᱟᱞ ᱥᱤ ᱵᱷᱤ ᱟᱱᱚᱱᱫᱚ ᱵᱳᱥ ᱵᱤᱨᱩᱫᱷ ᱛᱮ ᱨᱟᱡᱽᱡᱚ ᱵᱷᱚᱵᱚᱱ ᱨᱮ ᱢᱤᱫ ᱛᱤᱨᱞᱟᱹ ᱠᱟᱹᱢᱤᱭᱟᱹᱣᱟᱜ ᱢᱟᱢᱞᱟ ᱠᱷᱟᱹᱛᱤᱨ ᱪᱩᱲᱟᱹᱣᱱᱟ ᱟᱫᱟᱞᱚᱛ ᱛᱮᱦᱮᱧ ᱱᱚᱣᱟ ᱢᱚᱛ ᱮ ᱥᱚᱫᱚᱨ ᱟᱠᱟᱫᱟ᱾ ᱥᱤᱨᱟᱹ ᱵᱤᱪᱟᱹᱨᱤᱭᱟᱹ ᱰᱤ ᱣᱟᱭ ᱪᱚᱱᱫᱨᱚᱪᱩᱲ ᱥᱟᱶᱛᱮ ᱵᱤᱪᱟᱹᱨᱤᱭᱟᱹ ᱡᱮ ᱵᱤ ᱯᱟᱨᱫᱤᱣᱟᱞᱟ ᱟᱨ ᱢᱚᱱᱳᱡᱽ ᱢᱤᱥᱨᱟᱣᱟᱜ ᱵᱮᱧᱪ ᱱᱚᱣᱟ ᱢᱟᱢᱞᱟ ᱨᱮ ᱯᱚᱪᱷᱤᱢ ᱵᱟᱝᱞᱟ ᱥᱚᱨᱠᱟᱨ ᱴᱷᱮᱱ ᱮ ᱱᱳᱴᱤᱥ ᱮ ᱥᱟᱢᱟᱝ ᱟᱠᱟᱫᱟ᱾ ᱦᱚᱠ ᱦᱤᱛ ᱨᱮᱭᱟᱜ 32 ᱱᱚᱢᱵᱚᱨ ᱫᱷᱟᱨᱟ ᱞᱮᱠᱟᱛᱮ ᱥᱩᱯᱨᱤᱢ ᱠᱳᱨᱴ ᱵᱷᱟᱨᱚᱛ ᱥᱚᱨᱠᱟᱨ ᱱᱚᱣᱟ ᱢᱟᱢᱞᱟ ᱨᱮ ᱥᱮᱞᱮᱫ ᱞᱟᱹᱭᱛᱮ ᱯᱷᱩᱨᱜᱟᱹᱞ ᱮ ᱮᱢ ᱟᱠᱟᱫᱮᱭᱟ᱾ ᱥᱚᱨᱠᱟᱨᱤ ᱪᱟᱹᱠᱨᱤ ᱨᱮ ᱨᱟᱠᱷᱟ ᱫᱚᱦᱚ ᱵᱤᱨᱳᱫᱷᱤ ᱦᱩᱞᱥᱟᱹᱭ ᱠᱷᱟᱹᱛᱤᱨᱟᱜ ᱯᱟᱹᱴᱷᱩᱣᱟᱹ ᱥᱟᱶᱛᱮ ᱯᱩᱞᱤᱥᱟᱜ ᱛᱩᱯᱩᱫ ᱛᱟᱯᱟᱢ ᱛᱮ ᱟᱹᱰᱤ ᱜᱮ ᱩᱨᱜᱩᱢ ᱟᱠᱟᱱᱟ ᱵᱟᱝᱞᱟᱫᱮᱥ᱾ ᱜᱚᱡ ᱜᱚᱯᱚᱡ ᱦᱚᱸ ᱵᱟᱲᱦᱟᱣ ᱪᱟᱞᱟᱜ ᱠᱟᱱᱟ᱾ ᱫᱤᱥᱚᱢ ᱡᱟᱠᱟᱛ ᱫᱩᱜ ᱫᱟᱨᱟᱢ ᱵᱮᱵᱚᱥᱛᱷᱟ ᱨᱮ ᱥᱚᱛᱚᱨ ᱡᱟᱹᱨᱤ ᱟᱠᱟᱱᱟ᱾ ᱨᱟᱡᱽᱫᱷᱟᱱᱤ ᱰᱷᱟᱠᱟ ᱨᱮ ᱤᱱᱴᱟᱨᱱᱮᱴ ᱵᱚᱱᱫᱚ, ᱴᱮᱞᱤᱯᱷᱳᱱ ᱦᱚᱸ ᱵᱚᱱᱫᱚ ᱫᱚᱦᱚ ᱟᱠᱟᱱᱟ᱾ ᱨᱮᱞ ᱢᱮᱴᱨᱳ ᱥᱟᱨᱵᱷᱟᱨ ᱦᱚᱸ ᱡᱟᱸᱜᱮ ᱟᱠᱟᱱᱟ᱾ ᱵᱟᱨ ᱯᱮ ᱦᱟᱡᱟᱨ ᱦᱩᱞᱜᱟᱹᱨᱤᱭᱟᱹ ᱠᱚ ᱦᱚᱞᱟ ᱥᱤᱸᱜᱟᱹᱲ ᱚᱠᱛᱮ ᱵᱟᱝᱞᱟᱫᱮᱥ ᱴᱮᱞᱤᱵᱷᱤᱥᱚᱱ ᱚᱯᱷᱤᱥ ᱨᱮᱠᱚ ᱡᱟᱨᱯᱟ ᱟᱠᱟᱫᱟ᱾ ᱚᱯᱷᱤᱥ ᱨᱮ ᱥᱮᱸᱜᱮᱞ ᱠᱚ ᱡᱩᱸᱰᱤ ᱟᱠᱟᱫᱟ᱾ ᱛᱩᱯᱩᱫ ᱛᱟᱯᱟᱢ ᱛᱮ ᱱᱮ ᱦᱟᱹᱵᱤᱡ ᱛᱮ 39 ᱡᱚᱱᱟᱜ ᱜᱚᱡ ᱠᱷᱚᱵᱚᱨ ᱧᱟᱢ ᱟᱠᱟᱱᱟ᱾ ᱵᱟᱨ ᱯᱮ ᱦᱟᱡᱟᱨ ᱦᱚᱲ ᱠᱚ ᱜᱷᱟᱹᱞ ᱟᱠᱟᱱᱟ᱾ ᱡᱩᱫᱤ ᱪᱚᱝ ᱥᱚᱨᱠᱟᱨᱤ ᱞᱮᱠᱟᱛᱮ ᱜᱚᱡ ᱦᱚᱲᱟᱜ ᱡᱟᱦᱟᱱ ᱦᱤᱥᱟᱹᱵ ᱵᱟᱝ ᱧᱟᱢ ᱟᱠᱟᱱᱟ᱾ ᱵᱟᱨ ᱯᱮ ᱜᱚᱴᱟᱝ ᱫᱚᱞ ᱨᱮᱭᱟᱜ ᱥᱟᱶᱛᱮ ᱥᱚᱨᱠᱟᱨᱤ ᱠᱟᱹᱢᱤ ᱦᱚᱨᱟ ᱞᱟᱹᱭᱛᱮ ᱛᱨᱤᱱᱚᱢᱩᱞ ᱠᱚᱝᱜᱨᱮᱥ ᱟᱹᱭᱩᱨᱤᱭᱟᱹ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱟᱨᱟᱭ ᱦᱟᱯᱛᱟ ᱯᱩᱱ ᱢᱟᱦᱟ ᱨᱮᱭᱟᱜ ᱥᱟᱸᱜᱷᱟᱨ ᱨᱮ ᱫᱤᱞᱞᱤ ᱪᱟᱞᱟᱜ ᱠᱟᱱᱟ᱾ ᱫᱟᱨᱟᱭ ᱠᱟᱱ ᱥᱟᱹᱨᱫᱤ ᱢᱟᱦᱟ ᱦᱤᱞᱳᱜ ᱩᱱᱤ ᱫᱚ ᱢᱟᱡᱟᱱ ᱚᱠᱛᱮ ᱠᱳᱞᱠᱟᱛᱟ ᱠᱷᱚᱱᱟᱜ ᱮ ᱢᱚᱦᱰᱟᱜᱼᱟ᱾ ᱫᱟᱨᱟᱭ ᱠᱟᱱ ᱧᱩᱦᱩᱢ ᱢᱟᱦᱟ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱯᱟᱛᱟᱨ ᱥᱮᱫ ᱛᱮ ᱱᱤᱛᱤ ᱟᱭᱳᱜᱟᱜ ᱜᱚᱵᱷᱚᱨᱱᱤᱝ ᱠᱟᱣᱩᱱᱥᱤᱞ ᱨᱮᱭᱟᱜ ᱫᱩᱯᱲᱩᱵ ᱨᱮ ᱥᱮᱞᱮᱫᱚᱜ ᱨᱮᱭᱟᱜ ᱠᱟᱛᱷᱟ᱾ ᱥᱚᱝᱥᱚᱫ ᱨᱮᱭᱟᱜ ᱵᱟᱡᱮᱴ ᱫᱩᱯᱲᱩᱵ ᱨᱮ ᱫᱚᱞ ᱨᱮᱭᱟᱜ ᱠᱟᱹᱢᱤ ᱦᱚᱨᱟ ᱞᱟᱹᱭᱛᱮ ᱥᱟᱝᱥᱚᱫ ᱠᱚ ᱥᱟᱶ ᱛᱮᱦᱚᱸ ᱫᱩᱯᱲᱩᱵ ᱨᱮ ᱥᱮᱞᱮᱫᱚᱜ ᱨᱮᱭᱟᱜ ᱠᱟᱛᱷᱟ ᱢᱮᱱᱟᱜᱼᱟ᱾ ᱢᱩᱠᱷᱭᱚᱢᱚᱱᱛᱨᱤᱭᱟᱜ ᱥᱤᱸᱜᱮ ᱢᱟᱦᱟ ᱦᱤᱞᱳᱜ ᱨᱩᱣᱟᱹᱲᱚᱜ ᱨᱮᱭᱟᱜ ᱠᱟᱛᱷᱟ ᱢᱮᱱᱟᱜ ᱟᱠᱟᱫᱟ ᱠᱳᱞᱠᱟᱛᱟ ᱛᱮ᱾ ᱥᱚᱨᱠᱟᱨ ᱟᱨ ᱥᱚᱨᱠᱟᱨᱤ ᱜᱚᱲᱚ ᱛᱮ ᱪᱟᱞᱟᱜ ᱠᱟᱱ ᱵᱤᱨᱫᱟᱹᱜᱟᱲ ᱠᱚᱨᱮ ᱠᱟᱹᱢᱤ ᱠᱟᱱ ᱪᱩᱠᱛᱤ ᱵᱷᱤᱛᱛᱤᱠ ᱠᱚᱢᱯᱤᱭᱩᱴᱟᱨ ᱢᱟᱪᱮᱛ ᱠᱚ ᱥᱚᱨᱠᱟᱨ ᱟᱨ ᱥᱚᱨᱠᱟᱨᱤ ᱜᱚᱲᱚ ᱛᱮ ᱪᱟᱞᱟᱜ ᱠᱟᱱ ᱵᱤᱨᱫᱟᱹᱜᱟᱲ ᱠᱚᱨᱮ ᱠᱟᱹᱢᱤ ᱠᱟᱱ ᱪᱩᱠᱛᱤ ᱵᱷᱤᱛᱛᱤᱠ ᱠᱚᱢᱯᱤᱭᱩᱴᱟᱨ ᱢᱟᱪᱮᱛ ᱠᱚᱣᱟᱜ ᱵᱷᱟᱛᱟ ᱵᱟᱲᱦᱟᱣ ᱨᱮᱭᱟᱜ ᱜᱚᱴᱟᱣ ᱟᱠᱟᱫᱟ ᱯᱚᱱᱚᱛ ᱥᱚᱨᱠᱟᱨ᱾ ᱢᱤᱫ ᱞᱮᱛᱟᱲ 5 ᱥᱮᱨᱢᱟ ᱠᱟᱹᱢᱤ ᱠᱟᱱ ᱚᱱᱠᱟᱱ ᱠᱟᱹᱢᱤᱭᱟᱹ ᱠᱚ ᱱᱮᱛᱟᱨ ᱠᱷᱚᱱᱟᱜ ᱪᱟᱸᱫᱚ ᱨᱮ 21,000 ᱴᱟᱠᱟ ᱠᱟᱛᱮ ᱵᱷᱟᱛᱟ ᱠᱚ ᱧᱟᱢᱟ᱾ ᱥᱮᱨᱢᱟ ᱨᱮ ᱤᱱᱠᱨᱤᱢᱮᱱᱴ ᱞᱮᱠᱟᱛᱮ 700 ᱠᱚ ᱧᱟᱢᱟ᱾ 10 ᱥᱮᱨᱢᱟ ᱨᱮᱠᱚ ᱠᱟᱹᱢᱤ ᱞᱮᱠᱷᱟᱱ 26,000 ᱴᱟᱠᱟ, ᱩᱱᱠᱩ ᱫᱚ ᱤᱱᱠᱨᱤᱢᱮᱱᱴ 800 ᱴᱟᱠᱟ ᱦᱩᱭᱩᱜ ᱛᱟᱠᱚᱣᱟ᱾ ᱞᱮᱛᱟᱲ 15 ᱥᱮᱨᱢᱟ ᱪᱟᱹᱠᱨᱤ ᱞᱮᱠᱷᱟᱱ ᱪᱟᱸᱫᱚ ᱨᱮ 32,000 ᱴᱟᱠᱟ ᱠᱟᱛᱮ ᱵᱷᱟᱛᱟ ᱠᱚ ᱧᱟᱢᱟ, ᱩᱱᱫᱚ ᱤᱱᱠᱨᱤᱢᱮᱱᱴ ᱦᱩᱭᱩᱜ ᱛᱟᱠᱚᱣᱟ 1,000 ᱴᱟᱠᱟ᱾ 1 ᱮᱯᱨᱤᱞ ᱠᱷᱚᱱᱟᱜ ᱱᱚᱣᱟ ᱵᱷᱟᱛᱟ ᱫᱚ ᱞᱟᱹᱜᱩ ᱟᱠᱟᱱᱟ ᱢᱮᱱᱛᱮ ᱠᱟᱹᱣᱰᱤ ᱰᱤᱯᱟᱨᱴ ᱨᱮᱭᱟᱜ ᱢᱤᱫ ᱩᱪᱷᱟᱹᱱ ᱛᱟᱞᱟᱛᱮ ᱵᱟᱲᱟᱭ ᱧᱟᱢ ᱟᱠᱟᱱᱟ᱾ ᱥᱤᱠᱠᱷᱟ ᱚᱱᱩᱨᱟᱜᱤ ᱳᱭᱠᱠᱚ ᱢᱚᱧᱪᱚ ᱱᱚᱣᱟ ᱵᱷᱟᱛᱟ ᱵᱟᱲᱦᱟᱣ ᱨᱮᱭᱟᱜ ᱥᱤᱫᱽᱫᱷᱟᱱᱛᱚ ᱠᱚ ᱥᱟᱨᱦᱟᱣ ᱟᱠᱟᱫᱟ᱾ ᱱᱚᱣᱟ ᱥᱚᱝᱜᱚᱴᱷᱚᱱ ᱨᱮ ᱢᱟᱛᱨᱚᱪᱷᱚᱛᱨᱤ ᱠᱤᱝᱠᱚᱨ ᱚᱫᱷᱤᱠᱟᱨᱤ, ᱯᱮᱨᱟ ᱴᱤᱪᱟᱨ, SSK, MSK, ᱥᱤᱠᱠᱷᱟ ᱵᱚᱱᱫᱷᱩ, NSQF ᱥᱟᱶᱛᱮ ᱯᱟᱨᱴ ᱴᱟᱭᱤᱢ ᱢᱟᱪᱮᱫ ᱠᱚᱣᱟᱜ ᱵᱷᱟᱛᱟ ᱵᱟᱲᱦᱟᱣ ᱨᱮᱭᱟᱜ ᱦᱚᱸ ᱥᱚᱨᱠᱟᱨ ᱴᱷᱮᱱᱮ ᱱᱮᱦᱚᱨ ᱟᱠᱟᱱᱟ᱾ ᱯᱚᱱᱚᱛ ᱯᱩᱞᱤᱥ ᱯᱟᱦᱴᱟ ᱠᱷᱚᱱ ᱯᱩᱞᱤᱥ ᱠᱞᱤᱭᱟᱨᱮᱱᱥ ᱥᱟᱨᱴᱤᱯᱷᱤᱠᱮᱴ ᱧᱟᱢ ᱞᱟᱹᱭᱛᱮ ᱚᱱᱞᱟᱭᱤᱱ ᱢᱟᱫᱽᱫᱷᱚᱢ ᱪᱟᱹᱞᱩ ᱟᱠᱟᱱᱟ᱾ ᱯᱚᱪᱷᱤᱢ ᱵᱟᱝᱞᱟ ᱯᱩᱞᱤᱥᱟᱜ ᱥᱚᱫᱚᱨ ᱫᱚᱯᱛᱚᱨ ᱵᱷᱚᱵᱟᱱᱤ ᱵᱷᱚᱵᱚᱱ ᱠᱷᱚᱱᱟᱜ ADG ᱫᱚᱠᱠᱷᱤᱱ ᱵᱚᱝᱜᱚ ᱥᱩᱯᱨᱚᱛᱤᱢ ᱥᱚᱨᱠᱟᱨ ᱦᱟᱞᱚᱜ ᱪᱮᱛᱟᱱ ᱛᱷᱚᱠ ᱨᱮᱱ ᱚᱯᱷᱤᱥᱟᱨ ᱠᱚᱣᱟᱜ ᱥᱮᱴᱮᱨ ᱛᱟᱦᱮᱱ ᱛᱮ ᱛᱮᱦᱮᱧ ᱚᱱᱟ ᱯᱳᱨᱴᱟᱞ ᱮᱛᱚᱦᱚᱵ ᱥᱟᱹᱜᱩᱱ ᱮᱱᱟ᱾ ᱱᱚᱣᱟ ᱢᱟᱲᱟᱝ ᱠᱳᱞᱠᱟᱛᱟ ᱯᱩᱞᱤᱥ ᱠᱚᱢᱤᱥᱚᱱᱟᱨᱮᱴ ᱥᱟᱶᱛᱮ ᱵᱤᱫᱷᱟᱱᱱᱚᱜᱚᱨ ᱯᱩᱞᱤᱥ ᱠᱚᱢᱤᱥᱚᱱᱟᱨᱮᱴ ᱨᱮ ᱚᱱᱟ ᱚᱱᱞᱟᱭᱤᱱ ᱛᱟᱞᱟᱛᱮ ᱠᱞᱤᱭᱟᱨᱮᱱᱥ ᱥᱟᱨᱴᱤᱯᱷᱤᱠᱮᱴ ᱧᱟᱢᱚᱜ ᱠᱟᱱ ᱛᱟᱦᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ ᱛᱮᱦᱮᱧ ᱟᱨ ᱱᱤᱛ᱾ ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱱᱚᱣᱟ ᱜᱟᱞᱢᱟᱨᱟᱣ ᱨᱮ ᱥᱮᱞᱮᱫ ᱢᱮᱱᱟᱜ ᱠᱚᱣᱟ ᱴᱩᱫᱷᱟᱱ ᱢᱩᱨᱢᱩ, ᱯᱩᱨᱱᱚ ᱪᱚᱱᱫᱨᱚ ᱥᱚᱨᱮᱱ ᱟᱨ ᱥᱩᱛᱞᱟᱞ ᱥᱚᱨᱮᱱ᱾ ᱛᱮᱦᱮᱧᱟᱜ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱵᱟᱨ ᱦᱚᱲ ᱞᱟᱠᱪᱟᱨ ᱜᱟᱹᱠᱷᱩᱲ, ᱢᱤᱫ ᱦᱚᱲ ᱫᱚ ᱢᱟᱱᱚᱛᱟᱱ ᱯᱨᱚᱫᱷᱟᱱ ᱢᱩᱨᱢᱩ ᱟᱨ ᱢᱤᱫ ᱦᱚᱲ ᱫᱚ ᱢᱟᱱᱚᱛᱟᱱ ᱯᱩᱨᱱᱚ ᱪᱚᱱᱫᱨᱚ ᱥᱚᱨᱮᱱ ᱜᱚᱢᱠᱮ᱾ ᱵᱟᱱᱟ ᱦᱚᱲ ᱜᱮ ᱥᱚᱢᱟᱡᱽ ᱠᱟᱹᱢᱤᱭᱟᱹ ᱠᱟᱱᱟ ᱠᱤᱱ, ᱵᱟᱱᱟ ᱦᱚᱲ ᱜᱮ ᱯᱩᱨᱩᱫᱷᱩᱞ ᱠᱟᱱᱟ ᱠᱤᱱ᱾ ᱢᱟ ᱟᱵᱮᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ ᱜᱮ᱾ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ ᱮᱱᱟᱝ ᱟᱨ ᱱᱤᱛ, ᱱᱤᱭᱟᱹ ᱥᱟᱛᱟᱢ ᱵᱟᱵᱚᱛ ᱯᱳᱭᱞᱳ ᱦᱟᱹᱴᱤᱧ ᱨᱮᱦᱚᱸ ᱟᱵᱮᱱ ᱥᱟᱶ ᱜᱟᱞᱢᱟᱨᱟᱣ ᱦᱩᱭ ᱠᱟᱱᱟ᱾ ᱟᱵᱮᱱᱟᱜ ᱜᱟᱞᱢᱟᱨᱟᱣ ᱟᱵᱚᱨᱮᱱ ᱟᱸᱡᱚᱢᱤᱭᱟᱹ ᱠᱚᱠᱚ ᱟᱸᱡᱚᱢ ᱟᱠᱟᱫᱟ᱾ ᱤᱱᱟᱹ ᱜᱟᱞᱢᱟᱨᱟᱣ ᱨᱮᱱᱟᱜ ᱜᱮ ᱫᱚᱥᱟᱨ ᱦᱟᱹᱴᱤᱧ ᱵᱚᱱ ᱮᱦᱚᱵᱟ᱾ ᱟᱫᱚ ᱱᱚᱜᱼᱚᱭ ᱡᱮ ᱫᱮᱥ ᱢᱟᱹᱡᱷᱤ, ᱫᱮᱥ ᱯᱟᱨᱜᱟᱱᱟ, ᱱᱚᱜᱼᱚ ᱱᱚᱝᱠᱟᱱ ᱡᱟᱦᱟᱸ ᱯᱚᱫ ᱠᱚ ᱛᱟᱦᱮᱸ ᱠᱟᱱ ᱫᱚ, ᱱᱚᱝᱠᱟᱱᱟᱜ ᱵᱤᱪᱟᱹᱨ ᱟᱪᱟᱨ ᱠᱚ ᱞᱟᱦᱟ ᱤᱫᱤ ᱞᱟᱹᱜᱤᱫ, ᱢᱟᱱᱚᱛᱟᱱ ᱥᱚᱨᱮᱱ ᱜᱚᱢᱠᱮ, ᱟᱵᱚ ᱫᱚ ᱥᱮᱫᱟᱭ ᱥᱟᱱᱛᱟᱲ ᱦᱩᱞ ᱨᱮᱱᱟᱜ ᱠᱟᱛᱷᱟ ᱡᱩᱫᱤ ᱵᱚᱱ ᱧᱮᱞᱟ, ᱮᱱᱠᱷᱟᱱ ᱱᱚᱰᱮ ᱫᱚ ᱫᱮᱥ ᱢᱟᱹᱡᱷᱤ ᱥᱮᱢ ᱯᱟᱨᱜᱟᱱᱟᱣᱟᱜ ᱠᱟᱛᱷᱟ ᱵᱚᱱ ᱵᱟᱰᱟᱭ ᱫᱟᱲᱮᱭᱟᱜᱼᱟ᱾ ᱤᱱᱟᱹ ᱛᱟᱭᱚᱢ ᱥᱟᱱᱛᱟᱲ ᱦᱩᱞ ᱛᱟᱭᱱᱚᱢ ᱫᱚ ᱥᱟᱱᱛᱟᱲ ᱯᱟᱨᱜᱟᱱᱟ ᱱᱚᱱ ᱨᱮᱜᱩᱞᱮᱴᱮᱰ ᱡᱤᱞᱟᱹ ᱦᱤᱥᱟᱹᱵ ᱛᱮ ᱞᱮᱠᱷᱟᱭᱮᱱᱟ, ᱢᱮᱛᱟᱜ ᱢᱮ ᱚᱸᱰᱮ ᱫᱚ ᱟᱵᱚᱣᱟᱜ ᱡᱟᱦᱟᱸ ᱟᱹᱱ ᱟᱹᱨᱤ ᱵᱤᱪᱟᱨ ᱵᱮᱵᱚᱥᱛᱷᱟ ᱢᱮᱱᱟᱜ ᱟᱠᱟᱫ, ᱤᱱᱟᱹ ᱚᱸᱰᱮ ᱞᱟᱹᱜᱩ ᱛᱟᱦᱮᱸᱭᱮᱱᱟ᱾ ᱱᱚᱣᱟ ᱜᱮᱛᱚ ᱴᱷᱟᱲᱚ ᱜᱚᱴᱟ ᱞᱮᱱᱟ? ᱦᱮᱸ, ᱚᱱᱟ ᱜᱮ ᱜᱚᱴᱟ ᱞᱮᱱᱟ᱾ ᱟᱫᱚ ᱮᱱᱠᱷᱟᱱ ᱚᱱᱮ ᱩᱱ ᱚᱠᱛᱚ, ᱛᱟᱦᱞᱮ ᱮᱱᱠᱷᱟᱱ ᱱᱤᱭᱟᱹ ᱫᱚ ᱞᱟᱹᱭ ᱜᱟᱱᱚᱜᱼᱟ ᱡᱮ ᱟᱵᱚᱣᱟᱜ ᱡᱟᱦᱟᱸ ᱵᱤᱪᱟᱨ ᱯᱟᱱᱛᱷᱟ ᱛᱟᱦᱮᱸ ᱠᱟᱱᱟ, ᱚᱱᱟ ᱵᱤᱪᱟᱨ ᱯᱟᱱᱛᱷᱟ ᱫᱚ ᱥᱚᱨᱠᱟᱨᱤ ᱞᱮᱠᱟᱛᱮ ᱚᱱᱟ ᱩᱱ ᱫᱚ ᱦᱮᱸ ᱥᱟᱹᱨᱤ ᱧᱟᱢ ᱠᱮᱫᱟ᱾ ᱧᱟᱢ᱾ ᱱᱤᱭᱟᱹ ᱵᱟᱵᱚᱛ ᱛᱮ ᱱᱟᱥᱮᱱᱟᱜ ᱞᱟᱹᱭ ᱢᱮ᱾ ᱟᱫᱚ ᱥᱟᱱᱛᱟᱲ ᱯᱟᱨᱜᱟᱱᱟ ᱴᱮᱱᱟᱱᱥᱤ ᱮᱠᱴ ᱥᱮ ᱥᱟᱱᱛᱟᱲ ᱯᱟᱨᱜᱟᱱᱟ ᱡᱚᱠᱷᱚᱱ ᱚᱸᱰᱮ ᱳᱯᱚᱱᱤᱵᱮᱥ ᱥᱚᱨᱠᱟᱨᱮ ᱢᱟᱱᱟᱣ ᱠᱮᱫ ᱛᱟᱵᱚᱱᱟ, ᱚᱱᱟ ᱢᱤᱫᱴᱮᱱ ᱢᱟᱨᱟᱝ ᱤᱭᱟᱹ ᱛᱟᱦᱮᱸ ᱠᱟᱱᱟ, ᱚᱱᱟ ᱜᱩᱨᱩᱛᱛᱚᱯᱩᱨᱱᱚ ᱥᱤᱫᱽᱫᱷᱟᱱᱛᱚ ᱫᱚ ᱡᱮ ᱚᱸᱰᱮ ᱫᱚ ᱱᱚᱱ ᱨᱮᱜᱩᱞᱮᱴᱚᱨᱤ ᱡᱮᱦᱮᱛᱩ ᱰᱤᱥᱴᱨᱤᱠᱴ ᱠᱟᱱᱟ, ᱚᱸᱰᱮ ᱫᱚ ᱜᱚᱵᱷᱢᱮᱱᱴᱟᱜ ᱮᱴᱟᱜ ᱟᱭᱤᱱ ᱫᱚ ᱵᱚᱞᱚ ᱫᱚ ᱵᱟᱝ ᱦᱩᱭᱩᱜᱼᱟ, ᱮᱠᱥᱮᱯᱴ ᱥᱚᱨᱠᱟᱨᱤ ᱡᱟᱦᱟᱸ ᱠᱟᱱᱟ ᱠᱷᱟᱡᱽᱱᱟ ᱯᱷᱟᱡᱽᱱᱟ ᱠᱚ ᱢᱮᱱᱟᱜᱼᱟ, ᱤᱱᱟᱹ ᱴᱩᱠᱩ ᱜᱮ᱾ ᱠᱤᱱᱛᱩ ᱤᱱᱟᱹ ᱵᱟᱫ ᱛᱮᱫᱚ ᱟᱫᱚ ᱮᱴᱟᱜ ᱡᱟᱦᱟᱸ ᱥᱚᱨᱠᱟᱨ ᱯᱟᱦᱴᱟ ᱠᱷᱚᱱᱟᱜ ᱡᱟᱦᱟᱸ ᱠᱟᱹᱱᱩᱱ ᱠᱚ ᱛᱟᱦᱮᱸ ᱠᱟᱱᱟ, ᱚᱱᱟ ᱠᱟᱹᱱᱩᱱ ᱠᱚᱫᱚ ᱚᱸᱰᱮ ᱫᱚ ᱵᱚᱞᱚ ᱫᱚ ᱵᱟᱠᱚ ᱠᱚᱨᱟᱣ ᱠᱟᱫᱟ, ᱥᱮ ᱵᱚᱞᱚ ᱵᱟᱝ ᱦᱩᱭᱩᱜᱼᱟ ᱚᱸᱰᱮ ᱫᱚ᱾ ᱚᱱᱟ ᱞᱮᱠᱟᱛᱮ ᱥᱟᱢᱟᱡᱤᱠ ᱵᱤᱪᱟᱹᱨ ᱨᱮᱱᱟᱜ ᱩᱱᱠᱩᱣᱟᱜ ᱚᱱᱟ ᱤᱭᱟᱹ ᱫᱚ ᱫᱟᱲᱮ ᱜᱮ ᱮᱛᱚ ᱵᱮᱥᱤ ᱛᱟᱦᱮᱸ ᱠᱟᱱ ᱛᱟᱠᱚᱣᱟ ᱡᱮ ᱚᱸᱰᱮ ᱩᱱᱠᱩ ᱡᱩᱫᱤ ᱢᱚᱪᱟ ᱠᱟᱛᱷᱟ ᱛᱮᱦᱚᱸ ᱠᱚ ᱡᱮ ᱤᱭᱟᱹ ᱠᱚ ᱮᱢᱟ ᱟᱵᱮᱫᱚᱱ, ᱛᱚ ᱚᱱᱟ ᱢᱚᱪᱟ ᱠᱟᱛᱷᱟ ᱜᱮ ᱦᱩᱭᱩᱜ ᱠᱟᱱᱟ ᱩᱱ ᱡᱚᱠᱷᱚᱱ ᱡᱟᱦᱟᱸᱭ ᱮᱥᱤᱥᱴᱮᱱᱴ ᱩᱱᱠᱩ ᱠᱚᱢᱤᱥᱚᱱᱟᱨ ᱛᱷᱚᱠ ᱨᱮ ᱡᱟᱦᱟᱸ ᱦᱚᱲ ᱠᱚ ᱛᱟᱦᱮᱸ ᱠᱟᱱᱟ, ᱩᱱᱤ ᱱᱚᱛᱷᱤᱵᱷᱩᱠᱛᱚ ᱦᱩᱭᱩᱜ ᱛᱟᱭᱟ ᱮᱵᱚᱝ ᱚᱱᱟ ᱵᱮᱥᱤᱥ ᱛᱮᱜᱮ ᱦᱩᱭᱩᱜ ᱠᱟᱱᱟ ᱩᱱᱤ ᱫᱚ ᱚᱱᱟ ᱫᱚ ᱠᱳᱨᱴ ᱨᱮᱦᱚᱸᱭ ᱤᱱᱤᱥᱤᱭᱮᱴ ᱫᱟᱲᱮᱭᱟᱜ ᱛᱟᱦᱮᱸᱜᱼᱟ᱾ ᱚᱱᱟ ᱜᱩᱨᱩᱛᱛᱚ ᱫᱚ ᱚᱱᱟ ᱛᱟᱦᱮᱸ ᱠᱟᱱ ᱛᱟᱵᱚ᱾ ᱠᱟᱨᱚᱱ ᱚᱱᱟ ᱫᱚ ᱥᱟᱢᱟᱡᱤᱠ ᱢᱟᱯᱟᱡᱤᱠᱟᱜ ᱥᱤᱫᱽᱫᱷᱟᱱᱛᱚ ᱨᱮᱱᱟᱜ ᱢᱤᱫᱴᱟᱝ ᱫᱟᱲᱮ ᱥᱮ ᱢᱩᱞᱞᱚ, ᱚᱱᱟ ᱪᱮᱛᱟᱱ ᱨᱮ ᱥᱚᱨᱠᱟᱨ ᱟᱹᱰᱤ ᱵᱮᱥᱤ ᱜᱩᱨᱩᱛᱛᱚ ᱮᱢ ᱞᱮᱫ ᱛᱟᱦᱮᱸᱜᱼᱟ᱾ ᱟᱨ ᱛᱟᱭᱚᱢ ᱫᱟᱨᱟᱢ ᱵᱟᱹᱭ ᱵᱟᱹᱭ ᱛᱮ ᱟᱵᱚᱣᱟᱜ ᱡᱟᱦᱟᱸ ᱥᱚᱢᱟᱡᱽ ᱨᱮᱱᱟᱜ ᱡᱟᱦᱟᱸ ᱟᱹᱱ ᱟᱹᱨᱤ ᱠᱚ, ᱡᱟᱦᱟᱸ ᱟᱹᱱ ᱟᱹᱨᱤ ᱠᱚ ᱫᱟᱨᱟᱭ ᱛᱮ ᱟᱵᱚᱣᱟᱜ ᱥᱚᱢᱟᱡᱽ ᱨᱮᱱᱟᱜ ᱱᱤᱡᱮᱛᱮ ᱵᱤᱪᱟᱹᱨ ᱵᱚᱱ ᱠᱚᱨᱟᱣ ᱫᱟᱲᱮᱭᱟᱜ ᱠᱟᱱ ᱛᱟᱦᱮᱸᱫ, ᱤᱱᱟᱹ ᱠᱚᱫᱚ ᱛᱟᱭᱚᱢ ᱫᱟᱨᱟᱢ ᱪᱮᱫ ᱞᱮᱠᱟ ᱥᱚᱨᱠᱟᱨᱟᱜ ᱦᱮᱸ ᱥᱟᱹᱨᱤ ᱚᱠᱟ ᱞᱮᱠᱟᱭ ᱧᱟᱢ ᱞᱮᱫᱼᱟ ᱥᱮ ᱵᱟᱝᱟ? ᱵᱟᱝ, ᱤᱱᱟᱹ ᱛᱟᱭᱚᱢ ᱛᱮᱫᱚ ᱥᱚᱨᱠᱟᱨᱟᱜ ᱫᱚ, ᱢᱟᱱᱮ, ᱵᱷᱟᱨᱚᱛᱤᱭᱚ ᱥᱚᱝᱵᱤᱫᱷᱟᱱ ᱫᱚ 26ᱥᱮ ᱡᱟᱱᱩᱣᱟᱨᱤ 1950 ᱦᱩᱭ ᱠᱟᱱᱟ, ᱵᱚᱞᱚᱵᱚᱛ ᱦᱩᱭ ᱠᱟᱱᱟ, ᱠᱤᱱᱛᱩ ᱚᱱᱟ ᱞᱟᱦᱟ ᱫᱷᱟᱹᱵᱤᱡ ᱫᱚ ᱦᱩᱭ ᱠᱟᱱᱟ ᱠᱟᱛᱷᱟ, ᱡᱟᱦᱟᱸ ᱮᱵᱚᱨᱡᱤᱱᱟᱞ ᱣᱮᱞᱯᱷᱮᱭᱟᱨ ᱰᱤᱯᱟᱨᱴᱢᱮᱱᱴ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱮᱵᱚᱨᱡᱤᱱᱟᱞ ᱥᱮᱞ ᱛᱟᱦᱮᱸ ᱠᱟᱱᱟ, ᱦᱩᱭᱩᱜ ᱠᱟᱱᱟ ᱯᱨᱚᱛᱛᱮᱠᱴᱟ ᱰᱤᱥᱴᱨᱤᱠᱴ ᱨᱮᱜᱮ ᱦᱩᱭᱩᱜ ᱠᱟᱱᱟ ᱠᱟᱛᱷᱟ᱾ ᱮᱵᱚᱨᱡᱤᱱᱟᱞ ᱥᱮᱞ ᱨᱮᱫᱚ ᱦᱩᱭᱩᱜ ᱠᱟᱱᱟ, ᱮᱵᱚᱨᱡᱤᱱᱟᱞ ᱥᱮᱞ ᱫᱚ, ᱚᱸᱰᱮ ᱫᱚ ᱱᱤᱨᱫᱤᱥᱴᱚ ᱢᱟᱹᱡᱷᱤ ᱠᱚᱠᱚ ᱛᱟᱦᱮᱸ ᱠᱟᱱᱟ, ᱯᱟᱨᱜᱟᱱᱟ ᱠᱚ ᱮᱵᱚᱝ ᱵᱤᱥᱤᱥᱴᱚ ᱦᱚᱲ ᱠᱚ ᱛᱟᱦᱮᱸ ᱠᱟᱱᱟ᱾ ᱡᱮᱢᱚᱱ ᱡᱷᱟᱲᱜᱨᱟᱢ ᱨᱮ ᱠᱟᱣᱩᱱᱥᱤᱞ ᱛᱟᱦᱮᱸ ᱠᱟᱱ ᱛᱟᱠᱚᱣᱟ, ᱚᱸᱰᱮ ᱫᱚ ᱦᱩᱭᱩᱜ ᱠᱟᱱᱟ ᱩᱱᱠᱩ ᱠᱳᱣᱟᱞᱤᱯᱷᱟᱭᱮᱰ ᱥᱯᱮᱥᱟᱞ ᱚᱯᱷᱤᱥᱟᱨ ᱡᱟᱦᱟᱸᱭ ᱦᱚᱲᱛᱮ ᱨᱚᱲ ᱫᱟᱲᱮᱭᱟᱜᱼᱟᱭ, ᱩᱱᱤᱜᱮ ᱫᱩᱲᱩᱵ ᱠᱟᱱ ᱛᱟᱦᱮᱸᱫ ᱟᱭ, ᱩᱱᱤᱜᱮ ᱵᱤᱪᱟᱹᱨ ᱛᱟᱦᱮᱸᱫ ᱟᱭ᱾ ᱟᱨ ᱩᱱᱠᱩ ᱟᱹᱰᱤ ᱦᱚᱲ ᱟᱵᱚ ᱫᱤᱠᱩ ᱛᱮ ᱨᱚᱲ ᱵᱟᱠᱚ ᱵᱟᱲᱟᱭ ᱛᱟᱵᱚᱱ ᱛᱟᱦᱮᱸᱫ᱾ ᱠᱟᱡᱮ ᱚᱸᱰᱮ ᱫᱚ ᱩᱱᱠᱩ ᱫᱳᱵᱷᱟᱥᱤ ᱠᱚ ᱛᱟᱦᱮᱸ ᱠᱟᱱᱟ, ᱩᱱᱠᱩ ᱡᱟᱦᱟᱸ ᱢᱮᱢᱵᱟᱨᱥ ᱠᱚ, ᱮᱵᱚᱝ ᱚᱱᱟ ᱵᱮᱥᱤᱥ ᱛᱮ ᱚᱱᱟ ᱮᱵᱚᱨᱤᱡᱤᱱᱟᱞ ᱣᱮᱞᱯᱷᱮᱭᱟᱨ ᱥᱮᱫ ᱨᱮ ᱦᱮᱡ ᱠᱟᱱᱟ, ᱠᱚᱢᱤᱴᱤ ᱵᱤᱪᱟᱹᱨ ᱦᱩᱭ ᱠᱟᱱᱟ 52 ᱫᱷᱟᱹᱵᱤᱡ᱾ ᱱᱤᱱ ᱫᱷᱟᱹᱵᱤᱡ ᱡᱮ ᱵᱟᱲᱟᱭ ᱢᱮᱱᱟᱜᱼᱟ ᱡᱮ ᱦᱩᱭᱩᱜ ᱠᱟᱱᱟ ᱵᱳᱨᱰ ᱛᱟᱦᱮᱸ ᱠᱟᱱᱟ, ᱠᱟᱢᱟᱨᱵᱟᱱᱫᱤ ᱨᱮᱦᱚᱸ ᱵᱳᱨᱰ ᱛᱟᱦᱮᱸ ᱠᱟᱱᱟ ᱮᱵᱚᱝ ᱵᱤᱵᱷᱤᱱᱱᱚ ᱮᱞᱟᱠᱟ ᱨᱮᱦᱚᱸ ᱵᱳᱨᱰ ᱛᱟᱦᱮᱸ ᱠᱟᱱᱟ, ᱥᱟᱱᱛᱟᱞ ᱣᱮᱞᱯᱷᱮᱭᱟᱨ ᱵᱳᱨᱰ᱾ ᱩᱱᱠᱩ ᱫᱚ ᱚᱱᱠᱟᱱ ᱯᱩᱲᱥᱤ ᱢᱟᱹᱡᱷᱤ ᱠᱚ ᱟᱛᱮ ᱢᱤᱫᱴᱟᱝ 12 ᱠᱤ 16 ᱢᱟᱹᱡᱷᱤ ᱢᱟᱦᱟᱞ ᱠᱚ ᱦᱤᱡᱩᱜ ᱠᱟᱱ ᱛᱟᱦᱮᱸᱫ᱾ ᱟᱢ ᱫᱚᱨᱠᱷᱟᱥᱛᱚ ᱞᱮᱠᱷᱟᱱ ᱜᱮᱢ ᱚᱱᱟ ᱵᱳᱨᱰ ᱡᱟᱭ ᱢᱚᱧᱡᱩᱨᱟ, ᱚᱱᱟ ᱜᱮ ᱦᱩᱭᱩᱜ ᱠᱟᱱᱟ, ᱡᱟ ᱠᱚ ᱵᱤᱪᱟᱹᱨᱟ, ᱚᱱᱟ ᱜᱮ ᱦᱩᱭᱩᱜ ᱠᱟᱱᱟ ᱯᱷᱟᱭᱱᱮᱞ ᱦᱩᱭᱩᱜᱼᱟ᱾ ᱮᱵᱚᱝ ᱚᱱᱟ ᱚᱛᱷᱮᱱᱴᱤᱠ ᱜᱚᱵᱷᱚᱨᱱᱢᱮᱱᱴ ᱚᱱᱟ ᱢᱟᱱᱟᱣ ᱞᱮᱫ ᱛᱟᱦᱮᱸᱜᱼᱟ᱾ ᱟᱫᱚ ᱛᱮᱦᱮᱧ ᱟᱵᱚ ᱠᱟᱥᱴᱚᱢᱟᱨᱤ ᱞᱚ ᱨᱮ ᱦᱩᱭᱩᱜ ᱠᱟᱱᱟ, ᱢᱤᱫᱴᱟᱝ ᱦᱩᱭᱩᱜ ᱠᱟᱱᱟ ᱵᱤᱛᱚᱨᱠᱚ ᱥᱮᱴᱮᱨ ᱠᱟᱱ ᱛᱟᱵᱚᱱ᱾ ᱪᱮᱫᱟᱜ ᱵᱟᱝᱢᱟ ᱟᱵᱚ ᱛᱮᱦᱮᱧ ᱫᱚ ᱡᱮ ᱢᱤᱫᱴᱟᱝ ᱣᱟᱨᱤᱥ ᱥᱟᱨᱴᱤᱯᱷᱤᱠᱮᱴ ᱧᱟᱢ ᱞᱮᱠᱷᱟᱱ ᱵᱟᱵᱟ ᱦᱚᱲᱮ ᱜᱚᱡ ᱞᱮᱱᱠᱷᱟᱱ ᱯᱚᱧᱪᱟᱭᱮᱛ ᱠᱚ ᱞᱟᱹᱭ ᱮᱫᱟ, ᱡᱷᱚᱛᱚ ᱦᱚᱲᱟᱜ ᱛᱤᱱᱟᱹᱜ ᱵᱚᱭᱦᱟ ᱯᱮ ᱛᱟᱦᱮᱸ ᱠᱟᱱᱟ? ᱟᱞᱮ ᱯᱮ ᱵᱚᱭᱦᱟ, ᱟᱨ ᱠᱩᱲᱤ ᱜᱤᱫᱽᱨᱟᱹ ᱵᱟᱨ ᱦᱚᱲ, ᱡᱷᱚᱛᱚ ᱦᱤᱡᱩᱜ ᱦᱩᱭᱩᱜ ᱛᱟᱯᱮᱭᱟ, ᱤᱧ ᱮᱠᱞᱟ ᱵᱟᱹᱧ ᱮᱢᱟ ᱯᱮᱭᱟ᱾ ᱠᱚᱲᱟ ᱜᱤᱫᱽᱨᱟᱹ ᱠᱚ ᱢᱮᱛᱟ ᱠᱚ ᱠᱟᱱᱟ, ᱵᱟᱯᱮ ᱧᱟᱢᱟ, ᱣᱟᱨᱤᱥ ᱥᱟᱨᱴᱤᱯᱷᱤᱠᱮᱴ ᱟᱯᱮ ᱵᱟᱯᱮ ᱧᱟᱢᱟ᱾ ᱟᱫᱚ ᱱᱤᱛᱚᱜ ᱰᱟᱺᱜᱩᱣᱟᱹ ᱠᱷᱮᱛᱨᱚ ᱨᱮ ᱟᱵᱚᱣᱟᱜ ᱢᱤᱫᱴᱟᱝ ᱟᱞᱟᱫᱟ ᱵᱤᱫᱷᱟᱱ ᱢᱮᱱᱟᱜ ᱛᱟᱵᱚᱱᱟ, ᱪᱷᱟᱹᱲᱨᱤ ᱠᱷᱮᱛᱨᱚ ᱨᱮ ᱟᱞᱟᱫᱟ ᱵᱤᱫᱷᱟᱱ ᱢᱮᱱᱟᱜ ᱛᱟᱵᱚᱱᱟ᱾ ᱟᱫᱚ ᱱᱚᱣᱟ ᱵᱤᱫᱷᱟᱱ ᱡᱟᱦᱟᱸ ᱟᱵᱚ ᱥᱚᱢᱢᱟᱱ ᱵᱚᱱ ᱧᱟᱢ ᱞᱮᱫ ᱛᱟᱦᱮᱸᱜᱼᱟ, ᱮᱵᱚᱝ ᱠᱤᱪᱷᱩ ᱠᱤᱪᱷᱩ ᱠᱷᱮᱛᱨᱮ ᱡᱟᱦᱟᱸ ᱜᱚᱵᱷᱚᱨᱱᱢᱮᱱᱴ ᱮ ᱥᱚᱢᱢᱟᱱ ᱮᱢᱚᱱ ᱠᱟᱱᱟ ᱰᱤᱵᱷᱳᱨᱥ ᱫᱟᱹᱵᱤ ᱛᱮ, ᱠᱤᱱᱛᱩ ᱛᱮᱦᱮᱧ ᱡᱚᱠᱷᱚᱱ ᱠᱩᱲᱤ ᱜᱤᱫᱽᱨᱟᱹ ᱵᱟᱯᱞᱟ ᱠᱟᱛᱮ ᱠᱚ ᱫᱟᱹᱵᱤᱭᱟ ᱡᱮ ᱤᱧ ᱵᱟᱵᱟᱣᱟᱜ ᱥᱚᱢᱯᱚᱛᱛᱤ ᱫᱚ ᱟᱞᱮ ᱞᱮ ᱧᱟᱢ ᱜᱮᱭᱟ, ᱟᱞᱮ ᱦᱟᱛᱟᱣᱟ, ᱛᱮᱦᱮᱧ ᱢᱟᱯᱟᱡᱤ ᱠᱚ ᱞᱟᱹᱭ ᱠᱟᱱᱟ, "ᱵᱟᱵᱟ, ᱟᱢ ᱫᱚ ᱟᱹᱠᱷᱨᱤᱧ ᱟᱠᱟᱫ ᱢᱮᱭᱟ, ᱮᱭ ᱠᱟᱱᱟ ᱠᱟᱛᱷᱟ, ᱱᱚᱰᱮ ᱫᱚ ᱵᱟᱢ ᱧᱟᱢᱟ᱾" ᱮᱱᱠᱷᱟᱱ ᱟᱢ ᱫᱚᱢ ᱞᱟᱹᱭᱮᱫᱟ ᱡᱮ, ᱦᱮᱸ, ᱱᱚᱝᱠᱟᱱᱟᱜ ᱟᱵᱚ ᱡᱚᱢᱤ ᱡᱟᱭᱜᱟ ᱥᱟᱞᱟᱜ ᱡᱚᱯᱲᱟᱣ ᱟᱠᱟᱱ ᱣᱟᱨᱤᱥ ᱵᱟᱵᱚᱫ ᱛᱮᱦᱚᱸ, ᱣᱟᱨᱤᱥ ᱵᱟᱵᱚᱫ ᱛᱮᱦᱚᱸ ᱟᱵᱚᱣᱟᱜ ᱥᱚᱢᱟᱡᱽ ᱨᱮᱱᱟᱜ ᱵᱷᱤᱱᱟᱹᱛᱮ ᱢᱤᱫᱴᱮᱱ ᱫᱷᱟᱨᱟ ᱢᱮᱱᱟᱜ ᱟᱠᱟᱫᱟ᱾ ᱫᱷᱟᱨᱟ ᱛᱟᱦᱮᱸ ᱠᱟᱱᱟ᱾ ᱪᱚᱞ ᱟᱠᱟᱱᱟ᱾ ᱪᱚᱞ ᱟᱠᱟᱱᱟ᱾ ᱟᱫᱚ ᱱᱚᱜᱼᱚ ᱱᱚᱣᱟ ᱡᱟᱦᱟᱸ ᱫᱷᱟᱨᱟ ᱠᱚ ᱢᱮᱱᱟᱜ ᱟᱠᱟᱫ ᱫᱚ, ᱥᱚᱢᱟᱡᱽ ᱨᱮ, ᱦᱚᱲ ᱦᱚᱯᱚᱱᱟᱜ ᱥᱚᱢᱟᱡᱽ ᱨᱮ ᱡᱟᱦᱟᱸ ᱟᱹᱱ ᱟᱹᱨᱤ ᱟᱫᱷᱟᱨ ᱛᱮ ᱵᱤᱪᱟᱹᱨ ᱵᱮᱵᱚᱥᱛᱷᱟ ᱛᱚᱞ ᱟᱠᱟᱱ ᱫᱚ, ᱱᱚᱜᱼᱚ ᱱᱚᱣᱟ ᱠᱚᱨᱮᱱᱟᱜ ᱥᱚᱨᱠᱟᱨᱟᱜ ᱢᱮᱫ ᱛᱮ ᱱᱚᱣᱟ ᱠᱚᱨᱮᱱᱟᱜ ᱛᱤᱱᱟᱹᱜ ᱦᱮᱸ ᱥᱟᱹᱨᱤ ᱵᱟᱛᱟᱣ ᱠᱟᱱᱟ ᱥᱮ ᱵᱟᱝ? ᱟᱫᱚ ᱦᱮᱸ ᱥᱟᱹᱨᱤ ᱫᱚ ᱟᱹᱰᱤ ᱠᱷᱮᱛᱨᱮ ᱜᱮ ᱵᱟᱛᱟᱣᱮᱫ ᱠᱟᱱᱟ, ᱡᱟᱦᱟᱸ ᱨᱮ ᱟᱵᱚ ᱦᱩᱭᱩᱜ ᱠᱟᱱᱟ ᱩᱯᱚᱡᱩᱠᱛᱚ ᱮᱵᱷᱤᱰᱮᱱᱥ ᱵᱚᱱ ᱩᱫᱩᱜ ᱫᱟᱲᱮᱭᱟᱜ ᱠᱟᱱᱟ᱾ ᱠᱟᱥᱴᱚᱢᱟᱨᱤ ᱦᱚᱲ ᱫᱚ ᱵᱟᱭ ᱦᱚᱥᱛᱚᱠᱷᱮᱯ ᱫᱟ ᱦᱩᱭᱩᱜ ᱠᱟᱱᱟ, ᱡᱟᱦᱟᱸ ᱚᱞᱨᱮᱰᱤ ᱠᱟᱥᱴᱚᱢᱥ ᱛᱟᱞᱟᱛᱮ ᱦᱩᱭᱩᱜ ᱠᱟᱱᱟ ᱥᱮᱴᱮᱞ ᱟᱠᱟᱱᱟ᱾ ᱛᱟᱦᱞᱮ ᱢᱟᱱᱮ ᱩᱱᱠᱤᱱᱟᱜ ᱵᱟᱨᱭᱟ ᱢᱟᱹᱡᱷᱤ ᱡᱟᱦᱟᱸ ᱥᱮᱴᱮᱞ ᱟᱠᱟᱱᱟ ᱵᱟᱯᱞᱟ, ᱮᱠᱢᱟᱛᱨᱚ ᱵᱟᱨᱭᱟ ᱢᱟᱹᱡᱷᱤ ᱫᱟᱨᱟᱭ ᱜᱮ ᱩᱱᱠᱤᱱᱟᱜ ᱫᱚ ᱯᱷᱟᱭᱱᱟᱞᱟᱭᱤᱡ ᱦᱩᱭ ᱫᱟᱲᱮᱭᱟᱜ ᱛᱟᱹᱠᱤᱱᱟ᱾ ᱚᱱᱟ ᱰᱤᱵᱷᱳᱨᱥ ᱫᱚ ᱦᱩᱭ ᱠᱟᱱᱟ ᱠᱟᱛᱷᱟ᱾ ᱯᱨᱚᱫᱷᱟᱱ ᱢᱩᱨᱢᱩ ᱜᱚᱢᱠᱮ, ᱱᱚᱣᱟ ᱱᱟᱥᱮᱱᱟᱜ ᱯᱷᱟᱭᱞᱟ ᱥᱟᱺᱦᱤᱡ ᱞᱟᱹᱭ ᱧᱚᱜ ᱛᱟᱵᱚᱱ ᱢᱮ ᱟᱨᱚ᱾ ᱪᱮᱫ ᱪᱮᱫ ᱜᱷᱚᱴᱟᱣ ᱞᱮᱱᱠᱷᱟᱱ ᱵᱟᱨᱭᱟ ᱢᱟᱹᱡᱷᱤ ᱠᱤᱱ ᱫᱩᱲᱩᱵ ᱛᱤᱸᱜᱩ ᱫᱟᱲᱮᱭᱟᱜᱼᱟ, ᱚᱱᱟ ᱨᱮᱱᱟᱜ ᱢᱤᱫ ᱵᱟᱨ ᱫᱟᱹᱭᱠᱟᱹ ᱠᱚ ᱠᱟᱹᱴᱤᱡ ᱤᱧ ᱢᱮᱱᱟᱜ ᱠᱟᱱ ᱛᱟᱵᱚᱱᱟ᱾ ᱡᱮᱢᱚᱱ ᱢᱤᱫ ᱚᱲᱟᱜ ᱥᱚᱝᱥᱟᱨ ᱨᱮ ᱚᱠᱟ ᱵᱷᱟᱹᱭ ᱵᱷᱟᱭᱟ ᱚᱝᱥᱚ ᱵᱚᱝᱥᱚ ᱠᱚ ᱦᱟᱥᱟ ᱡᱟᱭᱜᱟ ᱫᱷᱚᱱ ᱫᱚᱣᱞᱚᱛ ᱠᱚ ᱦᱟᱹᱴᱤᱧ ᱦᱟᱯᱟᱴᱤᱧ ᱛᱮ ᱵᱤᱪᱟᱹᱨ ᱠᱚ, ᱡᱮᱢᱚᱱ ᱦᱚᱸᱜᱼᱚᱭ ᱱᱩᱠᱩ ᱩᱱᱠᱩ ᱟᱵᱚᱨᱮᱱ ᱠᱩᱲᱤ ᱜᱤᱫᱽᱨᱟᱹ ᱠᱚ, ᱦᱮᱸᱥᱮ? ᱯᱟᱹᱦᱤᱞ ᱟᱵᱚᱱᱟᱜ ᱫᱚ ᱚᱱᱟ ᱛᱮᱜᱮ ᱚᱱᱟ ᱟᱵᱚᱱᱟᱜ ᱫᱚ ᱢᱮᱱᱟᱜᱼᱟ, ᱚᱱᱟ ᱩᱱᱠᱩ ᱠᱚ ᱧᱟᱢ ᱨᱮᱦᱚᱸ ᱵᱟᱠᱚ ᱤᱫᱤᱭᱟ ᱩᱱᱠᱩ ᱠᱩᱲᱤ ᱜᱤᱫᱽᱨᱟᱹ ᱠᱚ ᱟᱵᱚᱨᱮᱱ, ᱢᱟᱱᱮ ᱩᱱᱤ ᱚᱝᱥᱚᱭ ᱧᱟᱢ ᱨᱮᱦᱚᱸ, ᱢᱮᱱᱠᱷᱟᱱ ᱵᱷᱟᱹᱭ ᱟᱡᱨᱮᱱ ᱵᱚᱭᱦᱟ ᱠᱚ ᱢᱮᱱᱟᱜ ᱠᱚᱛᱟᱭᱟ ᱥᱮ, ᱚᱱᱟ ᱛᱮᱜᱮ ᱩᱱᱤ ᱫᱚ ᱟᱭᱟᱜ ᱚᱱᱟ ᱡᱷᱚᱛᱚ ᱦᱟᱹᱴᱤᱧ ᱩᱱᱤ ᱫᱚ ᱵᱚᱭᱦᱟ ᱠᱚᱜᱮ ᱤᱭᱟᱹ ᱟᱠᱚ᱾ ᱢᱟᱱᱮ ᱢᱤᱫ ᱫᱤᱱ ᱦᱤᱞᱳᱜ ᱩᱱᱤ ᱫᱚ ᱵᱟᱦᱟ ᱨᱮ ᱥᱚᱦᱨᱟᱭ ᱨᱮᱠᱚ ᱱᱮᱣᱛᱟ ᱵᱟᱨᱛᱮ ᱛᱟᱵᱚᱱᱟ ᱛᱚ᱾ ᱡᱩᱫᱤ ᱟᱭᱟᱜ ᱦᱟᱥᱟ ᱚᱱᱟ ᱟᱭᱟᱜ ᱵᱟᱠᱷᱨᱟ ᱡᱩᱫᱤ ᱤᱫᱤᱭᱟ, ᱚᱠᱚᱭ ᱟᱫᱚᱭ ᱫᱳ ᱫᱮᱞᱟᱭᱟ? ᱵᱟᱝ ᱠᱚ ᱫᱳ᱾ ᱚᱱᱟ ᱦᱚᱛᱮᱡ ᱛᱮᱜᱮ, ᱟᱨ ᱡᱩᱫᱤ ᱵᱟᱠᱚ ᱛᱟᱦᱮᱱᱟ, ᱵᱷᱟᱹᱭ ᱵᱷᱟᱭᱟᱛ ᱠᱚ ᱵᱟᱠᱚ ᱛᱟᱦᱮᱸ ᱞᱮᱱᱠᱷᱟᱱ, ᱚᱱᱟ ᱫᱚ ᱩᱱᱤ ᱫᱚ ᱩᱱᱤ ᱟᱡ ᱠᱩᱲᱤ ᱜᱤᱫᱽᱨᱟᱹ ᱠᱚ ᱮᱢᱟᱭᱟ᱾ ᱟᱫᱚ ᱟᱡ ᱱᱮᱣᱛᱟ ᱵᱟᱨᱛᱮ ᱞᱟᱹᱜᱤᱫ ᱟᱡ ᱦᱚᱯᱚᱱ ᱵᱟ ᱨᱮᱱ ᱵᱟᱹᱵᱩ ᱛᱮᱠᱚ, ᱢᱟᱱᱮ ᱟᱡ ᱨᱮᱱ ᱵᱚᱭᱦᱟ ᱠᱚ ᱡᱟᱦᱟᱸᱭ ᱠᱚ ᱛᱟᱦᱮᱱᱟ, ᱵᱟᱠᱷᱟᱱ ᱟᱡ ᱢᱟᱨᱟᱝ ᱵᱟ ᱨᱮᱱ ᱵᱚᱭᱦᱟ ᱠᱚ ᱡᱟᱦᱟᱸᱭ ᱠᱚ ᱛᱟᱦᱮᱱᱟ, ᱩᱱᱤ ᱢᱮᱛᱟᱭᱟ, "ᱮ ᱵᱷᱟᱹᱭ ᱥᱮ ᱮ ᱫᱟᱫᱟ, ᱱᱚᱣᱟ ᱦᱟᱥᱟ ᱫᱚ ᱟᱢ ᱪᱟᱥ ᱢᱮ, ᱟᱨ ᱦᱚᱸᱜᱼᱚ ᱱᱚᱝᱠᱟ ᱡᱟᱦᱟᱸ ᱛᱤᱥ ᱨᱮ ᱵᱟᱦᱟ ᱨᱮ ᱥᱚᱦᱨᱟᱭ ᱨᱮ ᱤᱧᱤᱧ ᱨᱮᱸᱜᱮᱡᱚᱜᱼᱟ, ᱱᱮᱣᱛᱟᱧ ᱟᱯᱮ, ᱱᱚᱣᱟ ᱛᱮᱫᱚ ᱯᱮ ᱟᱛᱟᱝ ᱫᱟᱨᱟᱢᱤᱧᱟ, ᱵᱟᱹᱠᱤ ᱫᱚ ᱟᱯᱮ ᱡᱚᱢ ᱯᱮ᱾" ᱦᱚᱡᱚᱢ, ᱢᱟᱱᱮ ᱛᱤᱱᱟᱹᱜ ᱢᱚᱡᱽ ᱛᱮ ᱚᱱᱟ ᱟᱵᱚᱱᱟᱜ ᱢᱤᱫᱴᱤᱡ, ᱟᱵᱚᱨᱮᱱ ᱦᱟᱯᱲᱟᱢ ᱠᱚ ᱱᱚᱣᱟ ᱵᱤᱪᱟᱹᱨ ᱠᱚ ᱜᱚᱴᱟ ᱞᱮᱫ ᱛᱟᱵᱚᱱᱟ ᱠᱚ ᱟᱨᱠᱤ᱾ ᱢᱮᱱᱠᱷᱟᱱ ᱱᱮᱛᱟᱨ ᱫᱚ ᱟᱫᱚ ᱦᱚᱸᱜᱼᱚᱭ, ᱢᱟᱱᱮ ᱥᱚᱨᱠᱟᱨ ᱚᱱᱟᱜᱮ ᱛᱤᱱᱟᱹᱜ ᱮ ᱢᱟᱱᱟᱣ ᱵᱟᱛᱟᱣ ᱠᱮᱫ ᱛᱟᱵᱚᱱᱟ᱾ ᱟᱵᱚ ᱜᱚᱴᱟ ᱞᱮ ᱵᱟᱭ ᱢᱟᱱᱟᱣ ᱮᱫᱟ, ᱱᱚᱝᱠᱟ ᱦᱚᱸ ᱵᱟᱝ ᱠᱟᱱᱟ᱾ ᱤᱧᱟᱹᱜ ᱚᱵᱷᱤᱜᱽᱜᱚᱛᱟ ᱢᱮᱱᱟᱜᱼᱟ, ᱥᱚᱨᱠᱟᱨ ᱱᱚᱣᱟ ᱚᱵᱷᱤᱜᱽᱜᱚᱛᱟ ᱢᱮᱱᱟᱜᱼᱟ, ᱱᱚᱝᱠᱟ ᱜᱷᱚᱴᱚᱱᱟ ᱜᱷᱚᱴᱟᱣ ᱟᱠᱟᱱᱟ᱾ ᱤᱯᱩᱛᱤ ᱫᱚ ᱵᱟᱹᱱᱩᱜᱼᱟ, ᱦᱚᱲ ᱥᱚᱢᱟᱡᱽ ᱫᱚ ᱛᱟᱦᱮᱸ ᱠᱟᱱ ᱜᱮᱭᱟ, ᱮᱵᱚᱝ ᱱᱚᱣᱟ ᱤᱯᱩᱛᱤ ᱨᱮᱱᱟᱜ ᱦᱚᱸ ᱵᱤᱪᱟᱹᱨ ᱢᱮᱱᱟᱜᱼᱟ, ᱢᱟᱹᱡᱷᱤ ᱠᱚ ᱵᱤᱪᱟᱹᱨ ᱟᱠᱟᱫᱟ ᱠᱚ᱾ ᱠᱤᱱᱛᱩ ᱚᱸᱰᱮ ᱜᱚᱵᱷᱢᱮᱱᱴ ᱦᱮᱡ ᱮᱱᱟ ᱡᱮ ᱱᱚᱣᱟ ᱫᱚ ᱱᱟᱨᱤ ᱱᱤᱨᱡᱟᱛᱚᱱ ᱠᱮᱥ ᱠᱟᱱᱟ, ᱟᱯᱮ ᱪᱮᱫᱟᱜ ᱯᱮ ᱵᱤᱪᱟᱹᱨ ᱮᱫᱟ? ᱱᱟᱨᱤ ᱱᱤᱨᱡᱟᱛᱚᱱ ᱠᱮᱥ ᱠᱟᱱᱟ, ᱟᱞᱮ ᱞᱮ ᱵᱤᱪᱟᱹᱨᱟ, ᱤᱭᱟᱹ ᱠᱟᱱᱟ, ᱟᱯᱮ ᱱᱚᱣᱟ ᱪᱮᱛᱟᱱ ᱛᱮ ᱵᱤᱪᱟᱹᱨ ᱟᱞᱚᱯᱮ ᱵᱤᱪᱟᱹᱨᱟ, ᱱᱚᱣᱟ ᱫᱚ ᱜᱚᱱᱰᱚᱜᱳᱞ ᱦᱩᱭ ᱫᱟᱲᱮᱭᱟᱜᱼᱟ᱾ ᱵᱟᱝ ᱥᱟᱨ, ᱜᱚᱱᱰᱚᱜᱳᱞ ᱵᱟᱝ ᱦᱩᱭᱩᱜᱼᱟ, ᱟᱞᱮ ᱫᱚ ᱥᱟᱢᱟᱡᱤᱠ ᱵᱮᱵᱚᱥᱛᱷᱟ ᱢᱮᱱᱟᱜ ᱛᱟᱞᱮᱭᱟ, ᱡᱚᱠᱷᱚᱱ ᱵᱟᱞᱮ ᱫᱟᱲᱮᱭᱟᱜᱼᱟ ᱩᱱ ᱡᱚᱠᱷᱚᱱ ᱫᱚ ᱟᱯᱮ ᱞᱮ ᱤᱭᱟᱹ ᱞᱮ ᱦᱟᱛᱟᱣᱟ᱾ ᱪᱮᱫ ᱢᱮᱱᱟᱜ ᱛᱟᱯᱮᱭᱟ? ᱤᱧᱟᱹᱜ ᱡᱤᱵᱚᱱ ᱨᱮ ᱢᱤᱫᱴᱟᱝ ᱜᱷᱚᱴᱚᱱᱟ, ᱥᱟᱢᱟᱡᱤᱠ ᱫᱩᱯᱲᱩᱵ ᱤᱧ ᱛᱟᱦᱮᱱ ᱠᱟᱱ ᱜᱮ ᱛᱟᱵᱚᱱᱟ, ᱟᱨ ᱦᱩᱭ ᱞᱮᱱ ᱜᱮᱭᱟ, ᱦᱮᱡ ᱠᱟᱱᱟ᱾ ᱟᱫᱚ ᱚᱱᱟ ᱫᱚ ᱦᱩᱭᱩᱜ ᱠᱟᱱᱟ ᱟᱵᱚᱱᱟᱜ ᱯᱟᱨᱴᱤᱠᱩᱞᱟᱨ ᱤᱛᱩᱫ ᱠᱮᱥ ᱨᱮ ᱦᱩᱭᱩᱜ ᱠᱟᱱᱟ ᱠᱟᱛᱷᱟ, ᱟᱵᱚᱱᱟᱜ ᱢᱤᱫᱴᱟᱝ ᱫᱷᱟᱨᱟ ᱢᱮᱱᱟᱜ ᱛᱟᱵᱚᱱᱟ, ᱚᱱᱟ ᱫᱚ ᱦᱩᱭᱩᱜ ᱠᱟᱱᱟ ᱠᱟᱛᱷᱟ WG ᱟᱨᱪᱟᱨ ᱨᱮ, ᱚᱱᱟ WG ᱟᱨᱪᱟᱨ ᱴᱨᱟᱭᱵᱮᱞ ᱞᱚ ᱮᱱᱰ ᱡᱟᱥᱴᱤᱥ ᱢᱮᱱᱟᱜᱼᱟ, ᱴᱨᱟᱭᱵᱮᱞ ᱡᱟᱥᱴᱤᱥ ᱢᱮᱱᱟᱜᱼᱟ᱾ ᱟᱫᱚ ᱡᱚᱠᱷᱚᱱ ᱦᱩᱭᱩᱜ ᱠᱟᱱᱟ ᱠᱟᱛᱷᱟ, ᱟᱞᱮ ᱛᱷᱟᱱᱟ ᱥᱟᱶ ᱞᱮ ᱰᱤᱞ ᱮᱫᱟ, ᱧᱩᱢ ᱦᱟᱞᱟᱝ ᱜᱮ ᱛᱟᱵᱚᱱ ᱠᱟᱱᱟ, ᱟᱹᱰᱤ ᱢᱟᱱᱚᱛᱟᱱ ᱦᱚᱲ, ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ, ᱮᱵᱚᱝ ᱤᱧ ᱫᱚ ᱩᱱᱤ ᱥᱩᱨ ᱨᱤᱧ ᱛᱟᱦᱮᱸ ᱠᱟᱱᱟ, ᱥᱟᱦᱟᱡᱽᱡᱚ ᱞᱮᱠᱟ ᱩᱱᱤ ᱱᱤᱝᱠᱟ ᱢᱩᱞ ᱛᱟᱦᱮᱸ ᱞᱮᱱᱟ᱾ ᱟᱫᱚ ᱞᱮ ᱛᱟᱦᱚᱞᱮ ᱯᱩᱨᱱᱚ ᱱᱚᱣᱟ ᱫᱚ ᱪᱮᱫ ᱪᱤᱠᱟᱹ ᱦᱩᱭᱩᱜᱼᱟ? ᱟᱫᱚ ᱚᱱᱟ ᱛᱟᱺᱜᱤ ᱦᱩᱭᱩᱜᱼᱟ᱾ SI ᱡᱟᱦᱟᱸᱭ ᱠᱚᱠᱚ, ᱤᱱᱥᱯᱮᱠᱴᱚᱨ ᱡᱟᱦᱟᱸᱭ ᱠᱚᱠᱚ ᱦᱩᱭᱩᱜ ᱠᱟᱱᱟ, ᱨᱮᱯᱷᱟᱨᱮᱱᱥ ᱞᱟᱝ ᱮᱢᱟᱭᱟ, ᱦᱮᱡ ᱠᱟᱱᱟ ᱠᱟᱛᱷᱟ᱾ ᱟᱫᱚ ᱮᱠᱵᱟᱨ ᱯᱟᱨᱴᱤᱠᱩᱞᱟᱨ ᱦᱟᱹᱥᱤᱭᱟ ᱡᱟᱦᱟᱸᱭ ᱠᱳᱨᱴ ᱟᱠᱟᱫᱟ, ᱪᱮᱫ ᱞᱮᱠᱟ ᱛᱮᱠᱚ ᱯᱟᱨᱜᱟᱱᱟ ᱠᱚ ᱵᱤᱪᱟᱹᱨ ᱟᱠᱟᱫᱟ, ᱚᱱᱟᱜᱮ ᱨᱮᱯᱷᱟᱨᱮᱱᱥ ᱮᱢ ᱦᱩᱭ ᱞᱮᱱᱟ᱾ ᱢᱮᱛᱟᱭ ᱠᱟᱱᱟ, "ᱥᱟᱨ, ᱱᱚᱣᱟ this is ᱫᱤ ᱦᱩᱭᱩᱜ ᱠᱟᱱᱟ ᱠᱟᱥᱴᱚᱢᱟᱨᱤ ᱞᱚ ᱨᱮᱱᱟᱜ ᱟᱞᱮᱭᱟᱜ ᱦᱩᱭᱩᱜ ᱠᱟᱱᱟ ᱠᱟᱛᱷᱟ ᱮᱵᱷᱤᱰᱮᱱᱥ, ᱟᱢ ᱪᱮᱫ ᱵᱚᱱ ᱞᱟᱹᱭᱫᱟ?" ᱟᱫᱚ ᱞᱮ, "ᱳᱠᱮ, ᱡᱚᱠᱷᱚᱱ ᱤᱧ ᱫᱚᱨᱠᱟᱨᱤᱧᱟ, ᱤᱧ ᱟᱯᱮ ᱥᱟᱝ ᱦᱮᱡ, ᱤᱧ ᱥᱟᱱᱛᱤᱯᱩᱨᱱᱚ ᱞᱟᱹᱜᱤᱫ ᱫᱚ ᱤᱧ ᱢᱤᱱᱟᱹᱧᱟ᱾" ᱥᱟᱱᱛᱤᱯᱩᱨᱱᱚ ᱞᱟᱹᱜᱤᱫ ᱟᱡ ᱢᱮᱱᱟᱭᱟ, ᱛᱟᱦᱮᱸ ᱠᱟᱱᱟᱭ, ᱮᱵᱚᱝ ᱟᱞᱮ ᱚᱱᱟ ᱠᱟᱱ ᱵᱤᱪᱟᱹᱨ ᱞᱮ ᱯᱷᱟᱥᱞᱟ ᱠᱟᱫᱟ, ᱚᱱᱟ ᱯᱷᱟᱥᱞᱟᱭᱮᱱ ᱛᱟᱵᱚᱱᱟ᱾ ᱩᱱ ᱫᱷᱟᱹᱵᱤᱡ ᱫᱚ ᱠᱤᱱᱛᱩ ᱱᱩᱠᱩ ᱡᱩᱫᱤ ᱮᱵᱷᱤᱰᱮᱱᱥ ᱠᱚ ᱧᱮᱞ ᱮᱫᱟ, ᱜᱚᱵᱷᱚᱨᱱᱢᱮᱱᱴ ᱦᱚᱸ ᱡᱚᱠᱷᱚᱱ ᱩᱱᱤ ᱯᱟᱹᱛᱭᱟᱹᱜ ᱠᱟᱱᱟᱭ ᱡᱮ ᱱᱩᱠᱩᱣᱟᱜ ᱚᱱᱟ ᱢᱮᱱᱟᱜ ᱛᱟᱠᱚᱣᱟ, ᱚᱸᱰᱮ ᱫᱚ ᱵᱟᱠᱚ ᱦᱚᱥᱛᱚᱠᱷᱮᱯ ᱮᱫᱟ᱾ ᱠᱤᱱᱛᱩ ᱚᱱᱟ ᱦᱚᱸ ᱠᱤᱱᱛᱩ ᱚᱵᱷᱤᱜᱽᱜᱚᱛᱟ ᱢᱮᱱᱟᱜᱼᱟ, ᱵᱟᱝ ᱫᱚ ᱵᱟᱝ᱾ ᱠᱤᱱᱛᱩ ᱟᱹᱰᱤ ᱠᱷᱮᱛᱨᱮ ᱡᱟᱦᱟᱸ ᱨᱮ ᱟᱵᱚᱱᱟᱜ ᱮᱵᱷᱤᱰᱮᱱᱥ ᱵᱟᱠᱚ ᱥᱳ ᱫᱟᱲᱮᱭᱟᱜ ᱠᱟᱱᱟ, ᱚᱸᱰᱮ ᱫᱚ ᱵᱟᱝ, ᱚᱸᱰᱮ ᱫᱚ ᱵᱟᱝ ᱦᱩᱭᱩᱜᱼᱟ, ᱚᱱᱟ ᱫᱚ ᱟᱞᱮ ᱵᱟᱞᱮ ᱵᱟᱛᱟᱣᱟ᱾ ᱪᱮᱫᱟᱜ ᱵᱟᱝ ᱱᱤᱛ ᱠᱚ ᱡᱩᱫᱤ ᱱᱟᱜ ᱟᱯᱮ ᱟᱛᱳ ᱨᱮ ᱱᱚᱝᱠᱟ ᱜᱷᱚᱴᱚᱱᱟ ᱜᱷᱚᱴᱟᱣ ᱜᱚᱫᱚᱜᱼᱟ, ᱦᱟᱲᱟᱢ ᱠᱚ ᱵᱟᱹᱱᱩᱜ ᱠᱚᱣᱟ, ᱥᱟᱠᱟᱢ ᱠᱚ ᱪᱤᱨᱟᱹᱭᱟ, ᱪᱮᱫ ᱞᱮᱠᱟᱛᱮ ᱥᱟᱠᱟᱢ ᱠᱚ ᱪᱤᱨᱟᱹᱭᱟ? ᱥᱟᱠᱟᱢ ᱪᱮᱫ ᱞᱮᱠᱟᱛᱮ ᱪᱤᱨᱟᱹ ᱦᱩᱭᱩᱜᱼᱟ? ᱢᱟᱹᱡᱷᱤ ᱠᱤᱱ ᱪᱤᱨᱟᱹ ᱦᱚᱪᱚᱭᱟ᱾ ᱟᱨ ᱡᱩᱫᱤ ᱵᱟᱭ ᱵᱟᱲᱟᱭ ᱦᱩᱭ ᱠᱟᱱᱟ, ᱛᱟᱦᱚᱞᱮ ᱠᱟᱱᱟ ᱢᱟᱨᱮ ᱦᱟᱯᱲᱟᱢ ᱠᱚᱣᱟᱜ ᱠᱟᱛᱷᱟ ᱯᱟᱲᱦᱟᱣ ᱡᱚᱝ, ᱜᱩᱨᱩ ᱠᱟᱞᱭᱟᱱᱮ ᱚᱞ ᱟᱠᱟᱫᱟ ᱡᱮ ᱥᱟᱠᱟᱢ ᱪᱮᱫ ᱞᱮᱠᱟᱛᱮ ᱵᱚᱱ ᱪᱤᱨᱟᱹᱭᱟ᱾ ᱡᱩᱫᱤ ᱚᱱᱟ ᱦᱚᱸ ᱵᱟᱢ ᱧᱮᱞ ᱟᱠᱟᱫᱟ, ᱴᱨᱟᱭᱵᱟᱞ ᱞᱚ ᱡᱟᱥᱴᱤᱥ ᱨᱮ ᱯᱟᱲᱦᱟᱜ ᱢᱮ, ᱯᱟᱲᱦᱟᱣ ᱢᱮ ᱛᱚ᱾ ᱟᱢ ᱫᱚ ᱥᱟᱠᱟᱢ ᱪᱤᱨᱟᱹ ᱫᱚ ᱢᱤᱫᱴᱮᱱ ᱫᱟᱹᱭᱠᱟᱹ ᱞᱮᱠᱟᱛᱮᱢ ᱞᱟᱹᱭ ᱠᱮᱫᱟ᱾ ᱦᱮᱸ᱾ ᱡᱟᱦᱟᱸᱭ ᱵᱟᱹᱠᱤᱱ ᱜᱟᱯᱟᱱ ᱠᱟᱱᱟ, ᱦᱳᱭ, ᱩᱱᱠᱤᱱ, ᱦᱮᱸ, ᱥᱟᱯᱲᱟᱜ ᱨᱮᱱᱟᱜ ᱢᱤᱫᱴᱮᱱ ᱦᱚᱨᱟ ᱠᱟᱱᱟ᱾ ᱦᱚᱨᱟ ᱠᱟᱱ ᱛᱟᱹᱠᱤᱱᱟ᱾ ᱢᱮᱱᱠᱷᱟᱱ ᱟᱵᱚᱣᱟᱜ ᱵᱤᱪᱟᱹᱨ ᱫᱷᱟᱨᱟ ᱨᱮ ᱧᱮᱞᱚᱜᱚᱜ ᱠᱟᱱᱟ ᱰᱟᱸᱰᱚᱢ, ᱯᱷᱩᱨᱟᱹᱱ, ᱵᱟᱲ, ᱱᱚᱜᱼᱚᱭ ᱱᱚᱝᱠᱟᱱᱟᱜ ᱫᱟᱹᱭᱠᱟᱹ ᱠᱚᱦᱚᱸ ᱟᱹᱰᱤ ᱵᱟᱹᱲᱛᱤ ᱧᱮᱞᱚᱜᱚᱜ ᱵᱟᱹᱲᱛᱤ ᱦᱩᱭ ᱠᱟᱱᱟ᱾ ᱟᱫᱚ ᱟᱵᱚᱣᱟᱜ ᱥᱚᱢᱟᱡᱽ ᱨᱮᱱᱟᱜ ᱡᱟᱦᱟᱸ ᱵᱤᱪᱟᱹᱨ ᱫᱷᱟᱨᱟ, ᱤᱱᱟᱹᱨᱮ ᱱᱚᱜᱼᱚ ᱱᱚᱣᱟ ᱠᱚᱫᱚ ᱛᱤᱱᱟᱹᱜ ᱜᱟᱱ ᱵᱟᱹᱲᱤᱡ ᱚᱨᱥᱚᱝ ᱮ ᱜᱤᱰᱤ ᱟᱠᱟᱫᱟ ᱥᱮ ᱵᱟᱝ? ᱦᱮᱸ, ᱱᱚᱣᱟ ᱠᱚ ᱠᱟᱹᱡ ᱫᱚ ᱵᱮᱥᱤᱜ ᱠᱟᱱ ᱜᱮᱭᱟ᱾ ᱟᱨ ᱢᱮᱱ ᱫᱚ ᱦᱩᱭᱩᱜ ᱠᱟᱱᱟ, ᱡᱟᱦᱟᱸᱭ ᱵᱚ ᱚᱱᱠᱟᱭᱮ ᱠᱟᱱ ᱫᱚ, ᱚᱱᱟ ᱵᱷᱟᱜᱮ ᱞᱮᱠᱟ ᱟᱨᱚ ᱩᱭᱦᱟᱹᱨ ᱵᱷᱟᱵᱽᱱᱟ ᱨᱮᱱᱟᱜ ᱟᱵᱚ ᱟᱹᱰᱤ ᱫᱚᱨᱠᱟᱨ ᱢᱮᱱᱟᱜᱼᱟ᱾ ᱪᱮᱫᱟᱜ ᱥᱮ ᱡᱩᱫᱤ ᱩᱭᱦᱟᱹᱨ ᱵᱷᱟᱵᱽᱱᱟ ᱠᱟᱛᱮ ᱵᱟᱵᱚᱱ ᱞᱟᱦᱟᱜᱼᱟ, ᱦᱮᱸ, ᱟᱫᱚ ᱱᱚᱝᱠᱟ ᱱᱚᱝᱠᱟ ᱛᱮᱜᱮ ᱛᱚ ᱢᱤᱫ ᱫᱤᱱ ᱦᱤᱞᱳᱜ ᱩᱱᱠᱩ ᱜᱮ ᱠᱚ ᱡᱟᱹᱥᱛᱤᱜᱼᱟ, ᱩᱱ ᱦᱤᱞᱳᱜ ᱫᱚ ᱟᱢ ᱜᱮᱢ ᱢᱩᱥᱠᱤᱞ ᱨᱮᱢ ᱯᱟᱲᱟᱜᱼᱟ᱾ ᱢᱟᱱᱮ ᱡᱟᱦᱟᱸᱭ ᱵᱚᱱ ᱵᱟᱲᱮ ᱠᱟᱱᱟ ᱥᱮᱵᱚᱱ ᱰᱟᱸᱰᱚᱢ ᱵᱤᱥᱤᱭᱮ ᱠᱟᱱᱟ᱾ ᱯᱟᱹᱦᱤᱞ ᱫᱚ ᱛᱤᱱᱟᱹᱜ ᱛᱟᱦᱮᱸ ᱞᱮᱱᱟ, ᱡᱟᱦᱟᱸ ᱜᱮᱠᱚ ᱰᱟᱸᱰᱚᱢᱮᱫ ᱠᱚ ᱛᱟᱦᱮᱸᱫ, ᱚᱱᱟ ᱫᱚᱠᱚ ᱧᱩᱛᱩᱢᱟᱜ ᱛᱟᱦᱮᱸᱫ ᱢᱚᱬᱮ ᱥᱤᱠᱟᱹ᱾ ᱟᱨ ᱦᱮᱸ ᱥᱮ, ᱢᱚᱬᱮ ᱥᱤᱠᱟᱹ᱾ ᱡᱟᱦᱟᱸ ᱵᱮᱥᱤᱜᱼᱟ 10 ᱥᱤᱠᱟᱹ᱾ ᱦᱮᱸ, ᱦᱮᱸ᱾ ᱢᱮᱱ ᱫᱚ ᱦᱩᱭᱩᱜ ᱠᱟᱱᱟ, ᱩᱱᱠᱩᱣᱟᱜ ᱚᱱᱟ ᱯᱟᱹᱦᱤᱞ ᱟᱵᱚᱨᱮᱱ ᱦᱟᱯᱲᱟᱢ ᱠᱚᱣᱟᱜ ᱵᱤᱪᱟᱹᱨ ᱨᱮᱫᱚ ᱛᱟᱦᱮᱸ ᱞᱮᱱᱟ ᱡᱮ ᱵᱤᱧ ᱦᱚᱸ ᱟᱞᱚᱭ ᱜᱩᱡᱩᱜ ᱢᱟ ᱟᱨ ᱦᱟᱯᱟ ᱦᱚᱸ ᱟᱞᱚ ᱨᱟᱹᱯᱩᱫᱚᱜ ᱢᱟ ᱟᱨᱠᱤ᱾ ᱚᱱᱠᱟ ᱞᱮᱠᱟᱛᱮ ᱱᱚᱣᱟ ᱤᱭᱟᱹ ᱠᱚ ᱟᱵᱚᱱᱟᱜ ᱛᱟᱦᱮᱱ ᱫᱚᱨᱠᱟᱨ ᱠᱟᱱᱟ᱾ ᱚᱱᱟ ᱛᱮᱜᱮ ᱛᱚ ᱟᱵᱚ ᱫᱚ ᱚᱱᱮ ᱞᱚᱴᱟ ᱫᱟᱜ ᱟᱛᱮᱫ ᱜᱮᱵᱚᱱ ᱫᱩᱲᱩᱵ ᱠᱟᱱᱟ ᱵᱚᱱ, ᱥᱮᱸᱜᱮᱞ ᱟᱛᱮ ᱫᱚ ᱵᱟᱝ᱾ ᱟᱫᱚ ᱱᱩᱱᱟᱹᱜ ᱵᱚᱱ ᱵᱮᱥᱤ ᱵᱚᱱ ᱰᱟᱸᱰᱚᱢ ᱞᱮᱠᱚ ᱠᱷᱟᱱ, ᱟᱫᱚ ᱪᱮᱫ ᱩᱱᱤ ᱫᱚ ᱦᱩᱭᱩᱜᱼᱟ, ᱮᱠᱵᱟᱨᱮ ᱩᱱᱤ ᱫᱚᱢ ᱪᱟᱵᱟ ᱩᱛᱟᱹᱨ ᱠᱮᱫᱮᱭᱟ, ᱟᱢ ᱫᱚ ᱩᱱᱤᱭᱟᱜ ᱥᱚᱝᱥᱟᱨ ᱜᱮᱢ ᱪᱟᱵᱟ ᱩᱛᱟᱹᱨ ᱠᱮᱫ ᱛᱟᱭᱟ᱾ ᱢᱮᱱᱠᱷᱟᱱ ᱚᱱᱟ ᱠᱤ ᱵᱚᱱ ᱠᱷᱚᱡᱽ ᱠᱟᱱᱟ? ᱩᱱᱤ ᱦᱚᱸᱭ ᱛᱤᱸᱜᱩ ᱫᱟᱲᱮᱭᱟᱜ ᱢᱟᱭ᱾ ᱠᱟᱡᱮ ᱱᱚᱜᱼᱚ ᱱᱚᱝᱠᱟ ᱞᱮᱠᱟ ᱠᱟᱛᱮ ᱟᱵᱚᱱᱟᱜ ᱵᱮᱱᱤᱯᱷᱤᱴ ᱫᱚ ᱵᱟᱝ ᱧᱮᱞ ᱠᱟᱛᱮ, ᱢᱟᱱᱮ ᱩᱱᱤ ᱦᱚᱸ ᱡᱮᱢᱚᱱ ᱛᱤᱸᱜᱩ ᱫᱟᱲᱮᱭᱟᱜ ᱢᱟ᱾ ᱱᱚᱜᱼᱚᱭ ᱛᱚ ᱱᱤᱛᱚᱜ ᱱᱚᱜᱼᱚᱭ ᱡᱟᱦᱟᱸ ᱠᱳᱨᱴ ᱠᱚᱨᱮᱱᱟᱜ ᱤᱭᱟᱹ ᱠᱚᱨᱮ ᱵᱚᱱ ᱧᱮᱞᱟ, ᱱᱚᱜᱼᱚᱭ ᱯᱚᱱᱚᱛ ᱨᱮᱱᱟᱜ ᱠᱳᱨᱴ ᱠᱚᱨᱮ ᱡᱟᱦᱟᱸ ᱠᱚᱠᱚ ᱵᱤᱪᱟᱹᱨᱮᱜᱼᱟ ᱠᱚ, ᱩᱱᱠᱩ ᱪᱮᱫ ᱠᱚ ᱥᱳᱫᱷᱟᱱᱟᱜᱟᱨ ᱠᱚ ᱞᱟᱹᱭ ᱮᱫᱟ ᱠᱚ, ᱦᱮᱸᱥᱮ? ᱢᱮᱱᱫᱚ ᱩᱱᱤ ᱥᱩᱫᱷᱨᱟᱹᱣ ᱨᱮᱱᱟᱜ ᱡᱟᱦᱟᱸ ᱞᱮᱠᱟ ᱜᱮᱭ ᱵᱟᱹᱲᱤᱡ ᱟᱠᱟᱫ ᱨᱮᱦᱚᱸ, ᱩᱱᱤ ᱦᱚᱸ ᱦᱚᱲ ᱠᱟᱱ ᱜᱮᱭᱟᱭ, ᱩᱱᱤ ᱥᱩᱫᱷᱨᱟᱹᱣ ᱨᱮᱱᱟᱜ ᱡᱟᱭᱜᱟ ᱫᱚ ᱮᱢᱟᱭ ᱢᱮ, ᱟᱞᱚᱢ ᱪᱟᱵᱟ ᱩᱛᱟᱹᱨᱮᱭᱟ᱾ ᱟᱫᱚ ᱟᱵᱚ ᱦᱚᱸ ᱚᱱᱠᱟ ᱞᱮᱠᱟ ᱦᱚᱸᱜᱼᱚ ᱱᱚᱣᱟ ᱠᱚ ᱰᱟᱸᱲ ᱯᱷᱩᱨᱟᱹᱱ ᱠᱚ ᱢᱟᱱᱮ ᱚᱛᱤᱨᱤᱠᱛᱚ ᱦᱩᱭ ᱞᱮᱱᱠᱷᱟᱱ ᱚᱱᱟ ᱡᱤᱱᱤᱥ ᱫᱚ, ᱚᱱᱟ ᱫᱚ ᱥᱩᱜᱚᱲ ᱫᱚ ᱵᱟᱝ ᱧᱮᱞᱚᱜᱼᱟ᱾ ᱩᱱᱤ ᱦᱚᱸ ᱢᱮᱱᱠᱷᱟᱱ ᱩᱱᱤ ᱥᱩᱫᱷᱨᱟᱹᱜ ᱨᱮᱱᱟᱜ ᱦᱚᱨ ᱰᱟᱦᱟᱨ ᱦᱚᱸ ᱛᱟᱦᱮᱱ ᱛᱟᱭ ᱢᱟ᱾ ᱦᱮᱸ᱾ ᱟᱨ ᱟᱵᱚᱨᱮᱱ ᱠᱟᱱ ᱜᱮᱭᱟᱭ, ᱦᱮᱸ, ᱱᱚᱣᱟ ᱦᱩᱫᱤᱥ ᱟᱛᱮ ᱱᱚᱣᱟ ᱵᱤᱪᱟᱹᱨ ᱦᱩᱭᱩᱜᱼᱟ, ᱩᱱᱤ ᱟᱵᱚ ᱥᱟᱞᱟᱜ ᱟᱨᱚ ᱚᱱᱠᱟᱭ ᱥᱟᱢᱜᱮ ᱨᱩᱣᱟᱹᱲ ᱫᱟᱲᱮᱭᱟᱜ ᱢᱟ᱾ ᱦᱮᱸ᱾ ᱟᱵᱚᱣᱟᱜ ᱵᱷᱤᱱᱟᱹ ᱵᱷᱤᱱᱟᱹ ᱴᱚᱴᱷᱟ ᱠᱚᱨᱮ ᱰᱟᱸᱰᱚᱢ ᱯᱷᱩᱨᱟᱹᱱ ᱞᱟᱹᱭᱛᱮ ᱢᱟᱹᱡᱷᱤ ᱢᱟᱯᱟᱡᱷᱤ ᱠᱚᱣᱟᱜ ᱚᱠᱟ ᱚᱠᱟ ᱠᱚᱴᱷᱮᱱ ᱪᱚᱝ ᱥᱤᱭᱟᱹᱡᱟᱹᱨᱤ ᱦᱚᱸ ᱪᱟᱞᱟᱣ ᱟᱠᱟᱱᱟ᱾ ᱱᱚᱣᱟᱛᱮ ᱯᱟᱞᱮᱱ ᱟᱵᱚᱣᱟᱜ ᱱᱚᱣᱟ ᱵᱤᱪᱟᱹᱨ ᱵᱮᱵᱚᱥᱛᱷᱟ ᱪᱮᱛᱟᱱ ᱦᱚᱲᱟᱜ ᱯᱟᱹᱛᱭᱟᱹᱣ ᱠᱚᱢᱚᱜ ᱠᱟᱱᱟ᱾ ᱱᱚᱝᱠᱟ ᱦᱩᱭ ᱟᱠᱟᱱᱟ? ᱦᱮᱸ, ᱮᱠᱵᱟᱨᱮ ᱦᱩᱭᱩᱜ ᱠᱟᱱᱟ᱾ ᱱᱚᱣᱟ ᱵᱟᱵᱚᱫ ᱛᱮ ᱪᱮᱫ ᱮᱢ ᱞᱟᱹᱭᱟ? ᱚᱱᱟ ᱡᱩᱫᱤ ᱱᱚᱝᱠᱟ ᱦᱩᱭ ᱟᱠᱟᱱ ᱠᱷᱟᱱ ᱥᱮ ᱦᱩᱭᱩᱜ ᱠᱟᱱ ᱜᱮᱭᱟ, ᱚᱱᱟ ᱠᱚᱫᱚ ᱟᱵᱚ ᱢᱟᱹᱡᱷᱤ ᱠᱚᱜᱮ ᱟᱨᱚ ᱯᱩᱲᱥᱤ ᱢᱟᱹᱡᱷᱤ ᱫᱚᱨᱵᱟᱨ ᱨᱮ ᱥᱮ ᱟᱛᱳ ᱢᱟᱹᱡᱷᱤ ᱫᱚᱨᱵᱟᱨ ᱨᱮ, ᱦᱮᱸ, ᱩᱱᱠᱩ ᱠᱚ ᱡᱚᱠᱷᱚᱱ ᱠᱚ ᱵᱤᱪᱟᱹᱨ ᱠᱚ ᱫᱩᱲᱩᱵᱼᱟ, ᱮᱠᱵᱟᱨᱮ ᱢᱚᱱᱮ ᱮᱠᱵᱟᱨᱮ ᱤᱭᱟᱹ ᱠᱟᱛᱮ, ᱠᱷᱟᱨᱥᱟᱞᱟ ᱠᱟᱛᱮ᱾ ᱠᱷᱟᱨᱥᱟᱞᱟ ᱠᱟᱛᱮ ᱩᱱᱤ ᱫᱚ ᱫᱩᱲᱩᱵ ᱦᱩᱭᱩᱜ ᱛᱟᱭᱟ, ᱵᱤᱱᱟᱹ ᱵᱟᱭ ᱛᱚᱨᱚᱯ ᱥᱮᱱᱤᱭᱟ ᱚᱠᱟ ᱥᱮᱫ ᱦᱚᱸ, ᱚᱱᱠᱟ ᱞᱮᱠᱟ ᱠᱟᱛᱮ ᱩᱱᱠᱩ ᱠᱚ ᱨᱚᱲ ᱦᱩᱭᱩᱜ ᱛᱟᱠᱚᱣᱟ᱾ ᱵᱤᱪᱟᱹᱨ ᱫᱚ ᱵᱤᱪᱟᱹᱨ ᱨᱮᱜᱮ ᱯᱩᱨᱱᱚ ᱪᱚᱱᱫᱨᱚ ᱥᱚᱨᱮᱱ ᱜᱚᱢᱠᱮ, ᱱᱤᱛᱚᱜᱟᱜ ᱦᱚᱵᱤᱜᱚᱛ ᱡᱟᱦᱟᱸ ᱧᱮᱞᱚᱜᱚᱜ ᱠᱟᱱᱟ, ᱟᱵᱚᱣᱟᱜ ᱡᱟᱦᱟᱸ ᱟᱵᱚ ᱥᱟᱶᱛᱟ ᱨᱮᱱᱟᱜ ᱡᱟᱦᱟᱸ ᱟᱹᱱ ᱟᱹᱨᱤ ᱵᱤᱪᱟᱹᱨ ᱵᱮᱵᱚᱥᱛᱷᱟ, ᱱᱚᱣᱟ ᱪᱮᱛᱟᱱ ᱚᱠᱟ ᱴᱷᱮᱱ ᱪᱚᱝ ᱟᱵᱚᱣᱟᱜ ᱢᱤᱫᱴᱮᱱ ᱯᱟᱹᱛᱭᱟᱹᱣ ᱨᱮᱱᱟᱜ ᱡᱟᱦᱟᱸ ᱜᱟᱹᱦᱤᱨ ᱛᱟᱦᱮᱸ ᱠᱟᱱ, ᱤᱱᱟᱹ ᱫᱚ ᱚᱠᱟ ᱴᱷᱮᱱ ᱵᱟᱹᱭ ᱵᱟᱹᱭ ᱛᱮ ᱮᱛᱟᱝ ᱤᱫᱤᱜ ᱠᱟᱱᱟ, ᱚᱠᱟ ᱴᱷᱮᱱ ᱪᱚᱝ ᱟᱵᱚᱣᱟᱜ ᱯᱟᱹᱛᱭᱟᱹᱣ ᱨᱮᱱᱟᱜ ᱡᱟᱦᱟᱸ ᱜᱟᱹᱦᱤᱨ ᱛᱟᱦᱮᱸ ᱠᱟᱱᱟ, ᱚᱱᱟ ᱠᱚᱢ ᱤᱫᱤᱜ ᱠᱟᱱᱟ᱾ ᱱᱚᱣᱟ ᱪᱮᱛᱟᱱ ᱚᱠᱟ ᱞᱮᱠᱟ ᱪᱚᱝ ᱢᱤᱫᱴᱮᱱ ᱩᱱᱟᱹᱜ ᱵᱷᱚᱨᱥᱟ ᱫᱚ ᱯᱟᱞᱮᱱ ᱵᱟᱵᱚᱱ ᱵᱩᱡᱽ ᱮᱫᱟ, ᱱᱚᱝᱠᱟ ᱢᱟ ᱢᱚᱱᱮ ᱦᱩᱭᱩᱜ ᱠᱟᱱᱟ᱾ ᱟᱨ ᱡᱩᱫᱤ ᱢᱚᱱᱮ ᱦᱩᱭᱩᱜ ᱠᱟᱱ ᱠᱷᱟᱱ, ᱚᱡᱮ ᱠᱚᱫᱚ ᱪᱮᱫ ᱠᱟᱱᱟ? ᱱᱚᱣᱟ ᱫᱚ ᱯᱨᱚᱫᱷᱟᱱ ᱵᱟᱹᱵᱩ ᱡᱟᱦᱟᱸ ᱞᱟᱹᱭ ᱠᱮᱫᱟ, ᱦᱟᱯᱲᱟᱢ ᱠᱚ ᱡᱟᱦᱟᱸ ᱵᱷᱟᱵᱽᱱᱟ ᱛᱟᱦᱮᱸ ᱠᱟᱱ ᱛᱟᱠᱚᱣᱟ, ᱥᱚᱢᱟᱡᱽ ᱵᱷᱟᱵᱽᱱᱟ᱾ ᱠᱟᱨᱚᱱ ᱟᱢ ᱡᱩᱫᱤ ᱥᱟᱹᱨᱤ ᱜᱮ ᱦᱮᱡ ᱠᱟᱱ ᱞᱚᱴᱟ ᱫᱟᱜ ᱮᱢ ᱫᱩᱲᱩᱵ ᱟᱠᱟᱱ ᱠᱷᱟᱱ, ᱛᱟᱦᱚᱞᱮ ᱥᱮᱸᱜᱮᱞ ᱫᱚ ᱪᱮᱫᱟᱜ ᱟᱫᱚᱢ ᱟᱢ ᱩᱥᱠᱩᱨᱟᱜ ᱠᱟᱱᱟ, ᱦᱮᱡ ᱠᱟᱱᱟ ᱠᱟᱛᱷᱟ᱾ ᱟᱹᱰᱤ ᱦᱚᱲ ᱠᱚ ᱛᱟᱞᱟᱨᱮ ᱡᱟᱦᱟᱸᱭ ᱵᱤᱪᱟᱹᱨ ᱟᱪᱟᱨ ᱠᱚ ᱫᱩᱲᱩᱵ ᱠᱟᱱ ᱛᱟᱵᱚᱱᱟ, ᱚᱱᱮ ᱡᱮ ᱢᱤᱫᱴᱟᱝ ᱚᱱᱟ ᱵᱷᱟᱵᱽᱱᱟ, ᱟᱵᱚᱱᱟᱜ ᱥᱚᱢᱟᱡᱽ ᱵᱷᱟᱵᱽᱱᱟ, ᱟᱵᱚᱱᱟᱜ ᱛᱮᱦᱮᱧ ᱠᱷᱟᱴᱚᱜ ᱠᱟᱱᱛᱮ, ᱟᱵᱚᱱᱟᱜ ᱡᱟᱦᱟᱸ ᱥᱟᱢᱟᱡᱤᱠ ᱨᱮᱱᱟᱜ ᱡᱟᱦᱟᱸ ᱟᱨ ᱢᱤᱫ ᱦᱚᱲ ᱵᱚᱭᱦᱟ ᱩᱱᱤ ᱥᱚᱢᱟᱡᱽ ᱨᱮ ᱟᱭᱟᱜ ᱡᱮ ᱩᱛᱱᱟᱹᱣ ᱞᱟᱹᱜᱤᱫ ᱥᱮ ᱩᱱᱤᱭᱟᱜ ᱢᱤᱫᱴᱟᱝ ᱦᱩᱭᱩᱜ ᱠᱟᱱᱟ ᱵᱷᱟᱜᱮ ᱞᱮᱠᱟᱛᱮ ᱦᱟᱨᱟ ᱵᱩᱨᱩ ᱞᱟᱹᱜᱤᱫ ᱛᱮ ᱡᱮ ᱡᱟᱭᱜᱟ ᱛᱟᱦᱮᱸ ᱠᱟᱱᱟ, ᱚᱱᱟ ᱵᱚᱱ ᱪᱤᱨᱤᱡ ᱮᱫ ᱛᱟᱭᱟ᱾ ᱮᱵᱚᱝ ᱱᱚᱣᱟ ᱞᱟᱦᱟ ᱨᱮᱦᱚᱸ ᱠᱳᱱᱳ ᱠᱳᱱᱳ ᱠᱷᱮᱛᱨᱮ ᱦᱩᱭ ᱟᱠᱟᱱᱟ, ᱱᱚᱝᱠᱟᱱ ᱱᱚᱝᱠᱟᱱ ᱵᱤᱪᱟᱹᱨ ᱦᱩᱭ ᱟᱠᱟᱱᱟ ᱡᱟᱦᱟᱸ ᱮᱴᱟᱜ ᱫᱷᱚᱨᱢᱚ ᱠᱚ ᱦᱟᱛᱟᱣ ᱟᱠᱟᱫᱟ, ᱟᱹᱰᱤ ᱠᱷᱟᱨᱟᱯ ᱥᱮᱫ ᱪᱟᱞᱟᱣ ᱟᱠᱟᱱᱟ᱾ ᱱᱚᱣᱟ ᱫᱚ ᱱᱤᱛᱚᱜᱟᱜ ᱫᱤᱱ ᱨᱮᱫᱚ ᱟᱵᱚᱣᱟᱜ ᱢᱤᱫᱴᱟᱝ ᱜᱟᱹᱦᱤᱨ ᱛᱮ ᱵᱩᱡᱷᱟᱹᱣ ᱨᱮᱱᱟᱜ ᱦᱚᱸ ᱚᱵᱷᱟᱵ ᱠᱟᱱ ᱛᱟᱵᱚᱱᱟ᱾ ᱟᱵᱚᱛᱮ ᱢᱟᱱᱮ ᱤᱭᱟᱹ ᱦᱩᱭᱩᱜ ᱛᱟᱵᱚᱱᱟ, ᱥᱚᱢᱤᱠᱠᱷᱟ ᱦᱚᱸ ᱫᱚᱨᱠᱟᱨᱚᱜ ᱠᱟᱱ ᱛᱟᱵᱚᱱᱟ ᱡᱮ ᱱᱚᱣᱟ ᱠᱚ ᱡᱟᱦᱟᱸ ᱵᱚᱱ ᱠᱚᱨᱟᱣ ᱤᱫᱤᱭᱮᱫ ᱠᱟᱱᱟ, ᱠᱤᱪᱷᱩ ᱦᱩᱭ ᱠᱟᱱᱟ, ᱵᱷᱩᱞ ᱦᱩᱭ ᱠᱟᱱ ᱜᱮᱭᱟ ᱟᱹᱰᱤ ᱡᱟᱭᱜᱟ ᱨᱮ, ᱡᱮ ᱵᱤᱪᱟᱹᱨ ᱜᱮ ᱡᱩᱫᱤ ᱩᱱᱟᱹᱜ ᱵᱤᱪᱟᱹᱨ ᱦᱩᱭᱩᱜᱼᱟ, ᱡᱚᱢᱤ ᱦᱟᱥᱟ ᱟᱠᱷᱨᱤᱧ ᱠᱟᱛᱮ ᱵᱷᱤᱴᱟᱹᱢᱟᱹᱰᱤ ᱪᱟᱞᱟᱣ ᱦᱩᱭᱩᱜ ᱛᱟᱢᱟ, ᱛᱟᱦᱚᱞᱮ ᱛᱤᱱ ᱦᱚᱲ ᱱᱚᱝᱠᱟ ᱠᱚ ᱮᱢ ᱫᱟᱲᱮᱭᱟᱜᱼᱟ? ᱛᱟᱨ ᱢᱟᱱᱮ ᱟᱵᱚᱣᱟᱜ ᱵᱤᱪᱟᱹᱨ ᱨᱮ ᱵᱷᱩᱞ ᱦᱩᱭᱩᱜ ᱠᱟᱱ ᱛᱟᱵᱚᱱᱟ, ᱟᱨ ᱚᱱᱟ ᱵᱷᱩᱞ ᱫᱚ ᱟᱵᱚ ᱵᱟᱵᱚᱱ ᱥᱚᱢᱚᱨᱛᱷᱚᱱ ᱫᱟᱲᱮᱭᱟᱜᱼᱟ ᱟᱨ ᱟᱞᱚ ᱦᱩᱭᱩᱜ ᱛᱟᱵᱚᱱ ᱢᱟ᱾ ᱟᱫᱚ ᱱᱚᱜᱼᱚ ᱱᱚᱣᱟ ᱡᱟᱦᱟᱸ ᱵᱟᱱᱟ ᱫᱷᱟᱣ ᱱᱚᱣᱟ ᱫᱷᱟᱹᱥᱩᱲᱚᱜ ᱠᱟᱱ ᱫᱚ, ᱱᱚᱣᱟ ᱨᱮ ᱨᱟᱡᱽᱟᱹᱨᱤ ᱨᱮᱱᱟᱜ ᱚᱨᱥᱚᱝ ᱟᱹᱰᱤ ᱢᱟᱨᱟᱝ ᱵᱮᱵᱟᱹᱲᱤᱡ ᱟᱱᱟᱜ ᱮ ᱠᱟᱹᱢᱤᱭᱮᱫᱼᱟ, ᱱᱚᱝᱠᱟ ᱟᱢᱟᱜ ᱢᱚᱱᱮ ᱦᱩᱭᱩᱜᱼᱟ, ᱢᱟᱱᱚᱛᱟᱱ ᱢᱩᱨᱢᱩ ᱜᱚᱢᱠᱮ? ᱞᱟᱹᱭ ᱫᱚ ᱠᱟᱹᱡ ᱤᱭᱟᱹ ᱜᱮᱭᱟ, ᱠᱤᱱᱛᱩ ᱮᱱᱛᱮ ᱨᱮᱦᱚᱸ, ᱛᱚᱵᱮ ᱱᱤᱛᱚᱜ ᱟᱵᱚ ᱱᱚᱣᱟ ᱤᱭᱟᱹ ᱨᱮᱱ ᱧᱮᱞ ᱟᱠᱟᱱ ᱜᱮᱭᱟ, ᱟᱵᱚᱨᱮᱱ ᱠᱤᱪᱷᱩ ᱢᱟᱱᱮ ᱞᱟᱹᱣᱲᱤᱭᱟᱹ ᱠᱚ, ᱢᱮᱱ ᱫᱚ ᱦᱩᱭᱩᱜ ᱠᱟᱱᱟ ᱱᱩᱠᱩ ᱡᱟᱦᱟᱸᱭ ᱟᱵᱚ ᱱᱤᱛᱚᱜ ᱱᱚᱣᱟ ᱯᱟᱨᱜᱟᱱᱟ ᱠᱚ ᱢᱮᱱᱟᱜ ᱠᱚ ᱛᱟᱵᱚᱱᱟ, ᱩᱱᱠᱩ ᱠᱚ ᱢᱟᱱᱮ ᱚᱱᱟ ᱠᱤᱪᱷᱩ ᱨᱟᱡᱽᱟᱹᱨᱤ ᱥᱮᱫ ᱠᱚ ᱤᱭᱟᱹᱜ ᱠᱟᱱ ᱞᱮᱠᱟ ᱵᱩᱡᱷᱟᱹᱜ ᱠᱟᱱᱟ᱾ ᱠᱤᱱᱛᱩ ᱱᱚᱣᱟ ᱨᱟᱡᱽᱟᱹᱨᱤ ᱥᱟᱶ ᱥᱟᱶᱛᱟ ᱟᱹᱨᱤ ᱚᱱᱟ ᱢᱟᱱᱮ ᱥᱚᱞᱚᱢ ᱞᱚᱴᱚᱢ ᱫᱚ ᱚᱱᱟ ᱫᱚ ᱱᱟᱯᱟᱭ ᱫᱚ ᱚᱱᱟ ᱫᱚ ᱵᱟᱝ ᱡᱩᱛᱩᱜ ᱠᱟᱱ ᱛᱟᱵᱚᱱᱟ ᱟᱨᱠᱤ᱾ ᱦᱮᱸ᱾ ᱢᱮᱱ ᱫᱚ ᱦᱩᱭᱩᱜ ᱠᱟᱱᱟ ᱥᱟᱶᱛᱟ ᱨᱮᱫᱚ ᱢᱟᱹᱡᱷᱤ ᱠᱟᱱᱟᱭ ᱛᱚ, ᱦᱮᱸ ᱥᱮ? ᱢᱟᱹᱡᱷᱤ ᱠᱟᱱᱟᱭ, ᱩᱱᱤ ᱫᱚ ᱱᱤᱭᱩᱴᱨᱟᱞ ᱦᱚᱲ ᱠᱟᱱᱟᱭ ᱩᱱᱤ ᱫᱚ᱾ ᱩᱱᱤ ᱫᱚ ᱚᱠᱟ ᱥᱮᱫ, ᱚᱠᱟ ᱯᱚᱞᱤᱴᱤᱠᱥ ᱥᱮᱫ ᱨᱮᱦᱚᱸ ᱩᱱᱤ ᱫᱚ ᱵᱟᱹᱱᱩᱜ ᱜᱮᱭᱟ, ᱩᱱᱤ ᱫᱚ ᱢᱟᱹᱡᱷᱤ ᱠᱟᱱᱟᱭ᱾ ᱠᱤᱱᱛᱩ ᱩᱱᱤ ᱢᱟᱹᱡᱷᱤ ᱜᱮ ᱡᱚᱠᱷᱚᱱ ᱡᱩᱫᱤ ᱨᱟᱡᱽᱟᱹᱨᱤ ᱨᱮᱱᱟᱜ ᱚᱨᱥᱚᱝ ᱛᱮ ᱚᱱᱠᱟ ᱛᱮ ᱡᱩᱫᱤ ᱩᱱᱤ ᱡᱩᱫᱤ ᱵᱤᱪᱟᱹᱨ ᱨᱮᱭ ᱫᱩᱲᱩᱵᱼᱟ, ᱩᱱᱤ ᱫᱚ ᱡᱟᱦᱟᱸ ᱛᱤᱱᱟᱹᱜ ᱵᱷᱟᱜᱮ ᱵᱤᱪᱟᱹᱨ ᱨᱮᱦᱚᱸ, ᱩᱱᱤ ᱚᱱᱟ ᱫᱚ ᱟᱫᱚ ᱦᱚᱲ ᱚᱱᱟ ᱫᱚ ᱦᱟᱱᱮ ᱯᱟᱨᱴᱤ ᱥᱮᱱ ᱜᱮᱠᱚ ᱞᱟᱹᱭᱟ, ᱥᱟᱶᱛᱟ ᱥᱮᱫ ᱛᱤᱱᱟᱹᱜ ᱵᱟᱠᱚ ᱞᱟᱹᱭᱟ, ᱚᱱᱟ ᱫᱚ ᱦᱟᱱᱮ ᱯᱟᱨᱴᱤ ᱥᱮᱱ ᱜᱮᱠᱚ ᱞᱟᱹᱭᱟ᱾ ᱠᱷᱟᱱ ᱜᱮ ᱦᱚᱲ ᱚᱱᱠᱟ ᱛᱮᱫᱚ ᱵᱟᱭ ᱟᱯᱱᱟᱨ ᱫᱟᱲᱮᱭᱟᱜᱼᱟ᱾ ᱠᱷᱟᱱ ᱦᱚᱲ ᱚᱱᱟ ᱫᱚ ᱵᱟᱢ ᱠᱩᱥᱤ ᱦᱚᱪᱚ ᱫᱟᱲᱮᱭᱟᱜᱼᱟ᱾ ᱢᱟᱹᱡᱷᱤ ᱯᱟᱨᱟᱱᱤᱠ, ᱡᱚᱜᱽ ᱢᱟᱹᱡᱷᱤ, ᱤᱭᱟᱹ ᱠᱚ, ᱱᱩᱠᱩ ᱠᱚ, ᱜᱚᱰᱮᱛ ᱠᱚ, ᱩᱱᱠᱩ ᱫᱚ ᱚᱠᱟ ᱤᱭᱟᱹ ᱥᱮᱱ ᱦᱚᱸ, ᱯᱟᱨᱴᱤ ᱥᱮᱱ ᱦᱚᱸ ᱩᱱᱠᱩ ᱫᱚ ᱚᱱᱟ ᱨᱟᱡᱽᱟᱹᱨᱤ ᱥᱮᱱ ᱫᱚ ᱟᱞᱚ ᱠᱚ ᱪᱟᱞᱟᱜ ᱛᱟᱵᱚᱱ ᱢᱟ, ᱱᱚᱣᱟ ᱜᱮ ᱡᱚᱛᱷᱟᱛ ᱤᱭᱟᱹ ᱫᱚ ᱦᱩᱭᱩᱜᱼᱟ᱾ ᱟᱨ ᱱᱤᱛᱚᱜᱟᱜ ᱚᱠᱛᱚ ᱨᱮ ᱟᱵᱚᱨᱮᱱ ᱛᱤᱨᱞᱟᱹ ᱠᱚᱦᱚᱸ ᱥᱚᱢᱟᱱ ᱜᱮᱭᱟ ᱠᱚ᱾ ᱟᱨ ᱢᱤᱫᱴᱮᱱ ᱥᱚᱥᱚᱱᱚᱜ ᱥᱟᱶᱛᱟ ᱨᱮ ᱟᱵᱚ ᱛᱮᱦᱮᱧ ᱵᱚᱱ ᱛᱟᱲᱟᱢ ᱟᱠᱟᱫᱟ, ᱢᱤᱫᱴᱮᱱ ᱥᱚᱥᱚᱱᱚᱜ ᱰᱟᱦᱟᱨ ᱨᱮᱵᱚᱱ ᱛᱟᱲᱟᱢ ᱟᱠᱟᱫ ᱨᱮ, ᱱᱚᱝᱠᱟᱱ ᱚᱠᱛᱚ ᱨᱮ ᱛᱤᱨᱞᱟᱹ ᱠᱚᱦᱚᱸ ᱟᱵᱚᱣᱟᱜ ᱡᱟᱦᱟᱸ ᱵᱤᱪᱟᱹᱨ ᱵᱮᱵᱚᱥᱛᱷᱟ ᱢᱮᱱᱟᱜᱼᱟ, ᱚᱸᱰᱮ ᱩᱱᱠᱩ ᱦᱚᱸ ᱵᱟᱨᱟᱵᱟᱨᱤ ᱴᱷᱟᱶ ᱮᱢᱟ ᱠᱚ ᱞᱟᱜᱟᱜᱼᱟ ᱥᱮ ᱵᱟᱝᱟ? ᱥᱮ ᱩᱱᱠᱩ ᱫᱚ ᱟᱵᱚᱣᱟᱜ ᱡᱟᱦᱟᱸ ᱵᱤᱪᱟᱹᱨ ᱵᱮᱵᱚᱥᱛᱷᱟ, ᱚᱱᱟ ᱠᱷᱚᱱᱟᱜ ᱥᱟᱺᱜᱤᱧ ᱨᱮᱜᱮ ᱱᱤᱛ ᱦᱚᱸᱵᱚᱱ ᱫᱚᱦᱚ ᱠᱟᱠᱚᱣᱟ? ᱱᱤᱭᱟᱹ ᱵᱟᱵᱚᱛ ᱥᱚᱨᱮᱱ ᱜᱚᱢᱠᱮ ᱪᱮᱫ ᱮᱢ ᱞᱟᱹᱭᱟ? ᱵᱟᱝ, ᱚᱱᱟ ᱫᱚ ᱩᱱᱠᱩ ᱫᱚ ᱵᱟᱨᱟᱵᱟᱨᱤ, ᱢᱟᱱᱮ ᱛᱟᱞᱟ ᱦᱚᱲ ᱠᱟᱱ ᱜᱮᱭᱟ ᱠᱚ, ᱠᱚᱭ ᱛᱤ ᱛᱮ ᱢᱟᱱᱮ ᱠᱟᱹᱢᱤ ᱫᱟᱲᱮᱭᱟᱜᱼᱟ ᱚᱱᱠᱟ ᱫᱚ ᱵᱟᱝ, ᱮᱛᱚᱢ ᱛᱤ ᱦᱚᱸ ᱫᱚᱨᱠᱟᱨ ᱢᱮᱱᱟᱜ ᱛᱟᱵᱚᱱᱟ᱾ ᱦᱮᱸ, ᱩᱱᱠᱩᱣᱟᱜ ᱴᱷᱟᱶ ᱫᱚ ᱟᱹᱰᱤ ᱢᱟᱨᱟᱝ ᱛᱟᱵᱚᱱᱟ᱾ ᱟᱵᱚ ᱫᱚ ᱢᱟᱹᱡᱷᱤ ᱦᱟᱲᱟᱢ ᱢᱟᱹᱡᱷᱤ ᱵᱩᱲᱦᱤ ᱵᱚᱱ ᱡᱩᱫᱤ ᱵᱚᱱ ᱥᱩᱱᱩᱢ ᱥᱟᱥᱟᱝ ᱵᱚᱱ ᱚᱡᱚᱜ ᱠᱤᱱ ᱠᱷᱟᱱ, ᱛᱟᱦᱚᱞᱮ ᱚᱸᱰᱮ ᱫᱚ ᱢᱟᱹᱡᱷᱤ ᱦᱟᱲᱟᱢ ᱵᱚᱱ ᱚᱡᱚᱜ ᱞᱮᱠᱷᱟᱱ ᱜᱟᱱ ᱠᱚᱜᱼᱟ, ᱛᱟᱦᱚᱞᱮ ᱢᱟᱹᱡᱷᱤ ᱮᱨᱟ ᱪᱮᱫ ᱫᱚᱨᱠᱟᱨ ᱠᱟᱱ ᱛᱟᱵᱚᱱᱟ? ᱠᱤᱱᱛᱩ ᱢᱟᱹᱡᱷᱤ ᱮᱨᱟ ᱫᱚ ᱚᱡᱚᱜ ᱜᱮ ᱦᱩᱭᱩᱜᱼᱟ᱾ ᱟᱨ ᱢᱟᱹᱡᱷᱤ ᱮᱨᱟ ᱫᱚ ᱡᱚᱛᱷᱟᱛ ᱩᱱᱤ ᱞᱟᱹᱭ ᱫᱟᱲᱮᱭᱟᱜᱼᱟᱭ, ᱦᱚᱠ ᱨᱮᱱᱟᱜ ᱦᱚᱸ ᱠᱟᱛᱷᱟᱭ ᱞᱟᱹᱭᱟ, ᱟᱵᱚᱱ ᱟᱭᱳ ᱦᱚᱲ ᱠᱚ ᱞᱟᱹᱭ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ ᱱᱮᱡᱽᱡᱚ ᱠᱟᱛᱷᱟ ᱠᱟᱱᱟ ᱟᱨ ᱢᱟᱱᱟᱣ ᱞᱮᱠ ᱠᱟᱛᱷᱟ ᱠᱟᱱᱟ᱾ ᱟᱨ ᱟᱹᱰᱤ ᱵᱤᱪᱟᱹᱨ ᱟᱪᱟᱨ ᱦᱚᱸ ᱱᱚᱝᱠᱟ ᱦᱚᱸ ᱧᱮᱞ ᱟᱠᱟᱱᱟ, ᱵᱟᱰᱟᱭ ᱦᱩᱭ ᱟᱠᱟᱱᱟ ᱡᱮ ᱢᱤᱫᱴᱟᱝ ᱚᱱᱩᱥᱴᱷᱟᱱ ᱠᱚᱨᱮ ᱟᱭᱳ ᱦᱚᱲ ᱵᱟᱵᱟ ᱦᱚᱲ ᱠᱷᱚᱱ ᱦᱩᱭ ᱠᱟᱱᱟ ᱵᱷᱟᱜᱤ ᱠᱚ ᱠᱟᱹᱢᱤ ᱫᱟᱲᱮᱭᱟᱜ ᱠᱟᱱᱟ, ᱚᱱᱟ ᱡᱤᱱᱤᱥ ᱦᱚᱸ ᱧᱮᱞ ᱟᱠᱟᱱᱟ᱾ ᱵᱤᱪᱟᱹᱨ ᱟᱪᱟᱨ ᱠᱚᱨᱮ ᱠᱩᱲᱤ ᱦᱚᱯᱚᱱ ᱠᱚᱣᱟᱜ ᱥᱮᱱᱮᱞᱮᱫ ᱵᱟᱹᱲᱛᱤ ᱦᱩᱭᱩᱜᱼᱟ, ᱱᱚᱝᱠᱟ ᱟᱢᱟᱜ ᱢᱚᱱᱮ ᱦᱩᱭᱩᱜ ᱠᱟᱱ ᱛᱟᱢᱟ? ᱢᱚᱱᱮ ᱦᱩᱭᱩᱜ ᱫᱚ ᱵᱟᱝ, ᱢᱚᱱᱮ ᱦᱚᱸ ᱟᱹᱜᱩ ᱱᱤᱛᱚᱜ ᱫᱚ ᱫᱚᱨᱠᱟᱨᱚᱜ ᱠᱟᱱ ᱛᱟᱵᱚᱱᱟ᱾ ᱚᱱᱠᱟᱱ ᱢᱤᱫᱴᱟᱝ ᱠᱷᱮᱛᱨᱮ ᱫᱚ ᱦᱩᱭᱩᱜ ᱠᱟᱱᱟ, ᱟᱵᱚ ᱩᱱᱠᱩᱣᱟᱜ ᱡᱟᱦᱟᱸ ᱵᱷᱟᱜᱮ ᱫᱤᱠ, ᱵᱤᱪᱟᱹᱨ ᱟᱪᱟᱨ ᱨᱮᱱᱟᱜ ᱫᱤᱠ ᱢᱮᱱᱟᱜᱼᱟ, ᱚᱱᱟ ᱦᱚᱸ ᱜᱨᱚᱦᱚᱱ ᱫᱚ ᱦᱩᱭᱩᱜ ᱛᱟᱵᱚᱱᱟ᱾ ᱠᱳᱱᱳ ᱠᱳᱱᱳ ᱠᱷᱮᱛᱨᱮ ᱡᱮ ᱟᱵᱚ ᱛᱮᱜᱮ ᱡᱷᱚᱛᱚ ᱵᱚᱱ, ᱠᱚᱲᱟ ᱦᱚᱯᱚᱱ ᱵᱚᱱ ᱫᱩᱲᱩᱵ ᱟᱠᱟᱱ, ᱦᱩᱭ ᱦᱤᱡᱩᱜ ᱠᱟᱱᱟ ᱟᱵᱚ ᱥᱮᱨᱣᱟ ᱞᱮᱠᱟᱛᱮ, ᱠᱤᱱᱛᱩ ᱩᱱᱠᱩᱣᱟᱜ ᱠᱳᱱᱳ ᱠᱳᱱᱳ ᱠᱷᱮᱛᱨᱮ ᱫᱚᱨᱠᱟᱨ ᱢᱮᱱᱟᱜ ᱛᱟᱵᱚᱱᱟ, ᱟᱨ ᱚᱱᱟ ᱫᱚ ᱵᱟᱝ ᱚᱥᱤᱠᱟᱹᱨ ᱜᱟᱱᱚᱜᱼᱟ᱾ ᱠᱟᱨᱚᱱ ᱱᱚᱣᱟ ᱧᱮᱞᱚᱜ ᱠᱟᱱᱟ, ᱟᱹᱰᱤ ᱠᱷᱮᱛᱨᱚ ᱨᱮᱜᱮ ᱦᱩᱭᱩᱜ ᱠᱟᱱᱟ, ᱦᱚᱭᱛᱳ ᱢᱟᱹᱡᱷᱤ ᱦᱟᱲᱟᱢ ᱵᱟᱹᱱᱩᱜ ᱮᱭᱟ, ᱠᱤᱱᱛᱩ ᱢᱟᱹᱡᱷᱤ ᱵᱩᱲᱦᱤ ᱟᱡ ᱛᱮᱜᱮ ᱥᱟᱢᱟᱡᱤᱠ ᱵᱤᱥᱚᱭ ᱠᱚ ᱠᱚᱨᱟᱣ ᱮᱫᱟ, ᱱᱚᱝᱠᱟ ᱦᱚᱸ ᱧᱮᱞ ᱟᱠᱟᱱᱟ᱾ ᱮᱵᱚᱝ ᱚᱱᱟ ᱠᱚᱫᱚ ᱦᱩᱭᱩᱜ ᱠᱟᱱᱟ ᱜᱨᱚᱦᱚᱱ, ᱟᱵᱚᱱᱟᱜ ᱜᱨᱚᱦᱚᱱ ᱫᱚᱨᱠᱟᱨ ᱠᱟᱱ ᱛᱟᱵᱚᱱᱟ, ᱦᱟᱛᱟᱣ ᱫᱚᱨᱠᱟᱨ ᱠᱟᱱ ᱛᱟᱵᱚᱱᱟ, ᱟᱨ ᱚᱱᱠᱟ ᱩᱱᱠᱩ ᱞᱟᱹᱜᱤᱫ ᱡᱚᱛᱷᱟᱛ ᱴᱷᱟᱶ ᱦᱚᱸ ᱮᱢ ᱫᱚᱨᱠᱟᱨ ᱠᱟᱱ ᱛᱟᱵᱚᱱᱟ᱾ ᱢᱟᱱᱚᱛᱟᱱ ᱯᱨᱚᱫᱷᱟᱱ ᱢᱩᱨᱢᱩ ᱜᱚᱢᱠᱮ, ᱱᱤᱛᱚᱜᱟᱜ ᱦᱚᱵᱤᱜᱚᱸᱡᱽ ᱥᱮᱱ ᱠᱚᱭᱚᱜ ᱞᱮᱠᱷᱟᱱ ᱩᱱᱟᱹᱜ ᱨᱟᱹᱥᱠᱟᱹᱜ ᱞᱮᱠᱟᱱᱟᱜ ᱦᱚᱵᱤᱜᱚᱸᱡᱽ ᱫᱚ ᱵᱟᱝ ᱠᱟᱱᱟ᱾ ᱟᱫᱚ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ ᱱᱤᱭᱟᱹ ᱵᱚᱱᱫᱮᱡ ᱪᱮᱛᱟᱱ, ᱱᱤᱭᱟᱹ ᱯᱟᱱᱛᱷᱟ ᱪᱮᱛᱟᱱ ᱟᱵᱚᱣᱟᱜ ᱯᱟᱹᱛᱭᱟᱹᱣ ᱟᱨᱦᱚᱸ ᱜᱟᱹᱦᱤᱨ ᱠᱟᱜ ᱞᱟᱹᱜᱤᱫ ᱛᱮ ᱪᱮᱫ ᱪᱮᱫ ᱠᱚ ᱪᱮᱠᱟᱭ ᱛᱮᱱᱟᱜ ᱢᱮᱱᱟᱜᱼᱟ ᱢᱮᱱᱛᱮ ᱢᱚᱱᱮᱭᱟ? ᱟᱵᱚᱨᱮᱱ ᱦᱟᱯᱲᱟᱢ ᱠᱚ, ᱢᱟᱨᱮ ᱦᱟᱯᱲᱟᱢ ᱠᱚ, ᱤᱥᱤ ᱥᱮᱨᱢᱟ ᱠᱚ ᱵᱤᱪᱟᱹᱨ ᱟᱪᱟᱨ ᱞᱮᱫᱟ ᱠᱚ᱾ ᱵᱤᱪᱟᱹᱨ ᱟᱪᱟᱨ ᱠᱟᱛᱮ ᱦᱟᱱᱮ ᱥᱟᱹᱨᱤ ᱥᱟᱨᱡᱚᱢ ᱫᱟᱨᱮ ᱵᱩᱴᱟᱹ ᱨᱮ ᱡᱟᱦᱟᱸ ᱠᱚ ᱧᱟᱢ ᱞᱮᱫ ᱫᱚ, ᱦᱚᱸᱜᱼᱚ ᱱᱚᱣᱟ ᱱᱤᱛ ᱨᱮᱦᱚᱸ ᱚᱱᱟ ᱫᱚ ᱟᱵᱚᱨᱮᱱ ᱦᱟᱯᱲᱟᱢ ᱠᱚᱠᱚ ᱚᱞ ᱦᱚᱴᱚ ᱟᱠᱟᱫᱟ, ᱥᱮ ᱡᱟᱦᱟᱸ ᱛᱤᱱ ᱩᱰᱤᱡ ᱢᱚᱪᱟ ᱢᱚᱪᱟ ᱛᱮᱠᱚ ᱫᱚᱦᱚ ᱦᱚᱴᱚ ᱟᱠᱟᱫ ᱫᱚ, ᱱᱚᱜᱼᱚ ᱱᱚᱣᱟ ᱠᱟᱛᱷᱟ ᱟᱨᱚ ᱟᱵᱚᱨᱮᱱ ᱱᱩᱠᱩ ᱡᱮᱱᱟᱨᱮᱥᱚᱱ ᱴᱷᱮᱱ ᱱᱚᱜᱼᱚ ᱱᱚᱣᱟ ᱠᱚᱜᱮ ᱵᱷᱟᱜᱮ ᱞᱮᱠᱟ ᱥᱚᱫᱚᱨ ᱟᱠᱚ ᱫᱚᱨᱠᱟᱨ ᱠᱟᱱᱟ᱾ ᱜᱚᱨᱚᱡᱽ ᱟᱹᱜᱩ ᱦᱩᱭᱩᱜᱼᱟ, ᱜᱚᱨᱚᱵᱽ ᱟᱹᱜᱩ ᱦᱩᱭᱩᱜᱼᱟ, ᱡᱮ ᱢᱟᱱᱮ ᱢᱚᱱᱮ ᱡᱤᱣᱤ ᱚᱱᱛᱚᱨ ᱵᱷᱤᱛᱨᱤ ᱠᱷᱚᱱ ᱚᱱᱟ ᱫᱩᱞᱟᱹᱲ ᱟᱹᱜᱩ ᱦᱩᱭᱩᱜ ᱛᱟᱢᱟ, ᱜᱚᱨᱚᱡᱽ ᱟᱹᱜᱩ ᱦᱩᱭᱩᱜ᱾ ᱚᱠᱟ ᱦᱤᱞᱳᱜ ᱱᱩᱠᱩ ᱟᱵᱚᱨᱮᱱ ᱯᱚᱯᱚᱝᱲᱟ ᱠᱚ, ᱱᱩᱠᱩ ᱡᱮᱱᱟᱨᱮᱥᱚᱱ ᱠᱚ, ᱱᱩᱠᱩ ᱱᱚᱣᱟ ᱠᱚᱠᱚ ᱟᱸᱜᱚᱪ ᱧᱟᱢ ᱟᱠᱚ, ᱱᱚᱣᱟ ᱨᱮᱱᱟᱜ ᱜᱟᱹᱦᱤᱨ ᱛᱮᱫ ᱠᱚ, ᱱᱩᱠᱩ ᱵᱟᱠᱚ ᱵᱟᱲᱟᱭ ᱦᱚᱛᱮᱡ ᱛᱮ ᱚᱱᱮ ᱚᱱᱠᱟ᱾ ᱛᱚ ᱦᱟᱯᱲᱟᱢ ᱠᱚ ᱡᱟᱦᱟᱸ ᱵᱚᱴᱟ ᱦᱚᱴᱚ ᱟᱠᱟᱫᱟ, ᱡᱩᱫᱤ ᱚᱱᱟᱜᱮ ᱟᱵᱚ ᱡᱚᱛᱷᱟᱛ ᱵᱚᱱ ᱪᱟᱨᱪᱟᱣ ᱫᱟᱲᱮᱭᱟᱜᱼᱟ, ᱡᱷᱚᱛᱚ ᱜᱮᱛᱚ ᱠᱚ ᱧᱟᱢ ᱦᱚᱴᱚ ᱟᱠᱟᱫ ᱵᱚᱱᱟ᱾ ᱟᱫᱚ ᱥᱟᱨᱡᱚᱢ ᱫᱟᱨᱮ ᱵᱩᱴᱟᱹ ᱫᱚ ᱟᱫᱚ ᱫᱚᱦᱲᱟ ᱫᱚ ᱪᱟᱞᱟᱜ ᱵᱟᱝ ᱦᱩᱭᱩᱜ ᱛᱟᱵᱚᱱᱟ, ᱡᱷᱚᱛᱚ ᱱᱤᱭᱟᱹ ᱨᱮᱵᱚᱱ ᱯᱩᱨᱟᱹᱣ ᱫᱟᱲᱮᱭᱟᱜᱼᱟ᱾ ᱟᱭᱳ ᱦᱚᱲ ᱠᱚᱦᱚᱸ ᱟᱠᱚᱣᱟᱜ ᱯᱟᱦᱴᱟ ᱡᱩᱫᱤ ᱵᱚᱱ ᱵᱩᱡᱷᱟᱹᱣ ᱟᱠᱚᱣᱟ, ᱛᱟᱦᱚᱞᱮ ᱟᱵᱚᱱᱟᱜ ᱫᱚ ᱡᱟ ᱜᱷᱟᱴᱛᱤ ᱧᱮᱞᱚᱜ ᱠᱟᱱ ᱛᱟᱵᱚᱱᱟ ᱵᱤᱪᱟᱹᱨ ᱨᱮ, ᱟᱪᱟᱨ ᱨᱮ, ᱞᱟᱠᱪᱟᱨ ᱨᱮ, ᱚᱱᱟ ᱵᱟᱝ ᱛᱟᱦᱮᱱᱟ᱾ ᱛᱮᱦᱮᱧ ᱵᱤᱪᱟᱹᱨ ᱟᱪᱟᱨ ᱨᱮ ᱡᱟᱦᱟᱸ ᱮᱴᱠᱮᱴᱚᱬᱮ ᱥᱤᱨᱡᱟᱹᱣ ᱟᱠᱟᱱ ᱛᱟᱵᱚᱱᱟ, ᱵᱤᱪᱟᱹᱨ ᱟᱪᱟᱨ ᱫᱚ ᱦᱩᱭᱩᱜ ᱠᱟᱱᱟ ᱠᱟᱛᱷᱟ, ᱟᱵᱚ ᱫᱚ ᱟᱴᱮᱫ ᱠᱚᱨᱟ ᱜᱮ ᱢᱮᱱᱟᱜ ᱛᱟᱵᱚᱱᱟ᱾ ᱱᱚᱣᱟ ᱫᱚ ᱟᱨ ᱠᱟᱹᱡ ᱵᱷᱟᱜᱮ ᱵᱚᱱ ᱪᱟᱨᱪᱟ ᱞᱮᱠᱷᱟᱱ ᱫᱚ ᱠᱷᱮᱨᱣᱟᱞ ᱥᱟᱶᱛᱟ ᱫᱚ ᱛᱟᱦᱚᱞᱮ ᱱᱤᱥᱪᱚᱭ ᱟᱵᱚᱱᱟᱜ ᱡᱚᱢᱠᱟᱣ ᱫᱚᱵᱚᱱ ᱟᱹᱜᱩ ᱨᱩᱣᱟᱹᱲ ᱫᱟᱲᱮᱭᱟᱜᱼᱟ᱾ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ ᱮᱱᱟᱝ ᱟᱨ ᱱᱤᱛ, ᱱᱤᱭᱟᱹ ᱵᱟᱵᱚᱛ ᱛᱮ ᱜᱟᱞᱢᱟᱨᱟᱣ ᱨᱮᱱᱟᱜ ᱫᱚᱥᱟᱨ ᱢᱮᱱᱮᱠ ᱢᱩᱪᱟᱹᱫ ᱦᱟᱹᱴᱤᱧ ᱫᱚ ᱱᱚᱰᱮ ᱜᱮᱵᱚᱱ ᱢᱩᱪᱟᱹᱫᱮᱫ ᱠᱟᱱᱟ᱾ ᱢᱟ ᱥᱮᱴᱮᱨ ᱞᱮᱱ ᱢᱟᱱᱚᱛᱟᱱ ᱯᱨᱚᱫᱷᱟᱱ ᱢᱩᱨᱢᱩ ᱟᱨ ᱯᱩᱨᱱᱚ ᱪᱚᱱᱫᱨᱚ ᱥᱚᱨᱮᱱ ᱜᱚᱢᱠᱮ, ᱟᱹᱵᱤᱱ ᱵᱟᱱᱟ ᱦᱚᱲ ᱜᱮ ᱟᱹᱰᱤ ᱟᱹᱰᱤ ᱜᱩᱱ ᱢᱟᱱᱟᱣ ᱡᱚᱦᱟᱨ᱾ ᱦᱮᱸ, ᱢᱟ ᱟᱯᱮ ᱦᱚᱸ ᱥᱟᱱᱟᱢ ᱠᱚᱜᱮ ᱟᱹᱰᱤ ᱡᱚᱦᱟᱨ᱾ ᱟᱸᱡᱚᱢ ᱠᱮᱫ ᱛᱟᱵᱚᱱᱟᱯᱮ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ ᱛᱮᱦᱮᱧ ᱟᱨ ᱱᱤᱛᱚᱜ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱱᱚᱣᱟ ᱨᱮ ᱥᱮᱞᱮᱫ ᱠᱤᱱ ᱛᱟᱦᱮᱸ ᱠᱟᱱᱟ ᱯᱨᱚᱫᱷᱟᱱ ᱢᱩᱨᱢᱩ, ᱯᱩᱨᱱᱚ ᱪᱚᱱᱫᱨᱚ ᱥᱚᱨᱮᱱ ᱟᱨ ᱜᱟᱞᱢᱟᱨᱟᱣ ᱪᱟᱪᱟᱞᱟᱣ ᱨᱮᱫᱚ ᱥᱩᱛᱚᱞᱟᱞ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾